ᱛᱮᱦᱮᱧ ᱫᱚ ᱟᱵᱚ ᱠᱚᱭᱮᱞ ᱯᱚᱧᱪᱟᱱᱚᱱ ᱢᱟᱨᱰᱤ, ᱡᱟᱦᱟᱸᱭ ᱫᱚ ᱧᱩᱛᱩᱢᱟᱱ ᱚᱱᱚᱬᱦᱤᱭᱟᱹ ᱠᱤᱱ ᱛᱟᱦᱮᱸ ᱠᱟᱱ ᱛᱟᱵᱚᱣᱟ, ᱩᱱᱠᱤᱱᱟᱜ 98 ᱥᱮᱨᱢᱟ ᱯᱩᱨᱟᱹᱣ ᱡᱟᱱᱟᱢ ᱢᱟᱦᱟ ᱢᱟᱱᱟᱣ ᱨᱮ ᱞᱟᱹᱜᱤᱫ ᱡᱟᱦᱟᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱰᱤᱥᱟ ᱯᱟᱦᱴᱟ ᱠᱷᱚᱱ ᱛᱮᱦᱮᱧ ᱡᱟᱦᱟᱸ ᱱᱮᱣᱛᱟ ᱮᱢ ᱞᱮᱱᱟ, ᱚᱱᱟ ᱨᱮᱱᱟᱜ ᱠᱟᱹᱢᱤ ᱦᱚᱨᱟ ᱱᱤᱛᱚᱜ ᱫᱚᱵᱚᱱ ᱛᱚᱨᱟᱣ ᱤᱫᱤᱭᱟ᱾ ᱟᱫᱚ ᱟᱹᱫᱤᱵᱟᱹᱥᱤ ᱟᱵᱚ ᱡᱟᱦᱟᱸᱭ ᱱᱟᱦᱟᱜ ᱚᱱᱚᱞᱤᱭᱟᱹ ᱠᱤᱱ ᱛᱟᱦᱮᱸ ᱠᱟᱱ ᱛᱟᱵᱚᱣᱟ, ᱠᱚᱭᱮᱞ ᱯᱚᱧᱪᱟᱱᱚᱱ ᱢᱟᱨᱰᱤ, ᱩᱱᱠᱤᱱᱟᱜ ᱩᱱᱩᱭᱦᱟᱹᱨ ᱛᱮ ᱛᱮᱦᱮᱧ ᱡᱟᱱᱟᱢ ᱢᱟᱦᱟ ᱵᱚᱱ ᱢᱟᱱᱟᱣᱮᱫᱼᱟ᱾ ᱟᱫᱚ ᱦᱟᱸᱰᱮ ᱱᱟᱰᱮ ᱵᱚᱱ ᱛᱟᱦᱮᱱ ᱠᱟᱱ ᱤᱫᱤ ᱛᱮ ᱩᱱᱠᱤᱱᱟᱜ ᱢᱩᱴᱷᱟᱹᱱ ᱨᱮ ᱚᱱᱠᱟ ᱴᱷᱤᱠ ᱥᱮ ᱢᱮᱱ ᱢᱮᱥᱟ ᱠᱟᱛᱮ ᱵᱟᱦᱟ ᱵᱟᱵᱚᱱ ᱟᱸᱡᱽᱞᱮ ᱫᱟᱲᱮ ᱟᱠᱟᱣᱟ᱾ ᱮᱱᱦᱚᱸ ᱟᱵᱚ ᱨᱚᱲ ᱛᱮ, ᱜᱟᱞᱢᱟᱨᱟᱣ ᱛᱮ ᱩᱱᱠᱤᱱ ᱫᱩᱞᱟᱹᱲ ᱵᱚ ᱪᱟᱞ ᱠᱮᱜᱼᱟ, ᱩᱱᱠᱤᱱ ᱴᱷᱮᱱ ᱵᱚᱱ ᱜᱚᱰ ᱡᱚᱦᱟᱨᱚᱜ ᱜᱮᱭᱟ ᱱᱟᱦᱟᱜ᱾ ᱟᱫᱚ ᱛᱮᱦᱮᱧᱟᱜ ᱱᱚᱣᱟ ᱟᱠᱷᱲᱟ ᱪᱟᱞᱟᱣ ᱞᱟᱹᱜᱤᱫ ᱟᱵᱚᱨᱤᱱ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱰᱤᱥᱟ ᱪᱟᱸᱜᱟ ᱨᱤᱱ ᱯᱟᱨᱥᱮᱛ ᱜᱚᱢᱠᱮ ᱢᱟᱱᱚᱛᱟᱱ ᱥᱚᱨᱳᱡᱽ ᱥᱚᱨᱮᱱ ᱛᱤᱠᱤᱱᱤᱧ ᱱᱮᱦᱚᱨ ᱠᱤᱱᱟ ᱛᱮᱦᱮᱧᱟᱜ ᱟᱠᱷᱲᱟ ᱠᱤᱱ ᱪᱟᱞᱟᱣ ᱛᱟᱵᱚᱣᱟ᱾ ᱢᱟᱱᱚᱛᱟᱱ ᱥᱚᱨᱳᱡᱽ ᱥᱚᱨᱮᱱ, ᱥᱚᱨᱳᱡᱽ ᱠᱩᱢᱟᱨ ᱥᱚᱨᱮᱱ᱾ ᱟᱹᱰᱤ ᱟᱹᱰᱤ ᱥᱟᱨᱦᱟᱣ ᱚᱨᱡᱩᱱ ᱵᱟᱹᱵᱩ᱾ ᱛᱚᱵᱮ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱢᱟᱨᱟᱝ ᱯᱮᱲᱟ ᱢᱟᱱ ᱨᱚᱵᱤᱱᱫᱨᱚ ᱢᱩᱨᱢᱩ, ᱡᱮᱱᱟᱨᱮᱞ ᱥᱮᱠᱨᱮᱴᱟᱨᱤ, ᱟᱹᱫᱤᱵᱟᱹᱥᱤ ᱥᱟᱱᱛᱟᱲ ᱚᱱᱚᱞᱤᱭᱟᱹ ᱜᱟᱶᱛᱟ ᱢᱩᱬᱩᱫ ᱥᱮᱢᱞᱮᱫ, ᱩᱱᱠᱤᱱ ᱠᱤᱱ ᱥᱮᱴᱮᱨ ᱟᱠᱟᱱᱟ᱾ ᱟᱨ ᱛᱮᱦᱮᱧ ᱟᱠᱷᱲᱟ ᱠᱤᱱ ᱩᱰᱷᱟᱹᱣ ᱛᱟᱵᱚᱱᱟ ᱰᱚᱠᱴᱚᱨ ᱜᱚᱝᱜᱟᱫᱷᱚᱨ ᱦᱟᱸᱥᱫᱟ᱾ ᱟᱨ ᱛᱮᱦᱮᱧ ᱠᱤᱛᱟᱹ ᱜᱟᱞᱚᱪ ᱞᱮᱠᱟᱛᱮ ᱡᱚᱫᱩᱢᱩᱱᱤ ᱵᱮᱥᱨᱟ ᱜᱚᱢᱠᱮ ᱛᱟᱹᱠᱤᱱ, ᱟᱨ ᱛᱮᱦᱮᱧ ᱥᱟᱛᱟᱢ ᱡᱟᱦᱟᱸ ᱠᱤᱱ ᱩᱫᱩᱜᱟ, ᱥᱮᱨᱮᱧ ᱞᱮᱠᱟᱛᱮ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱜᱚᱢᱠᱮᱭᱟᱱᱤ᱾ ᱟᱨ ᱜᱟᱛᱮ ᱟᱲᱟᱝ ᱯᱷᱟᱹᱨᱭᱟᱹ ᱨᱮᱱᱟᱜ ᱠᱟᱛᱷᱟ ᱠᱚᱠᱤᱱ ᱞᱟᱹᱭ ᱟᱵᱚᱱᱟ ᱢᱟᱱ ᱢᱚᱫᱚᱱ ᱢᱳᱦᱚᱱ ᱥᱚᱨᱮᱱ, ᱱᱤᱛᱚᱜᱤᱡ ᱥᱟᱦᱤᱛᱛᱚ ᱮᱠᱟᱰᱮᱢᱤ ᱨᱤᱱᱤᱡ ᱠᱚᱱᱵᱷᱮᱱᱟᱨ ᱟᱨ ᱛᱮᱦᱮᱧ ᱥᱩᱛᱨᱮᱛ ᱩᱲᱤᱥᱥᱟ ᱪᱟᱸᱜᱟ ᱨᱤᱱᱤᱡ ᱚᱨᱡᱩᱱ ᱜᱚᱢᱠᱮ, ᱛᱷᱩᱢ ᱥᱟᱨᱦᱟᱣ ᱨᱮ ᱢᱟᱱ ᱢᱚᱦᱮᱥᱣᱚᱨ ᱥᱚᱨᱮᱱ, ᱟᱨ ᱱᱚᱣᱟ ᱥᱚᱦᱮᱫ ᱨᱮ ᱱᱚᱣᱟ ᱟᱥᱲᱟ ᱨᱤᱱ ᱠᱟᱹᱢᱤᱭᱟᱹ ᱠᱩᱢᱩᱴ ᱥᱚᱦᱮᱫ ᱠᱚ, ᱧᱮᱧᱮᱞᱤᱭᱟᱹ ᱠᱚ, ᱯᱟᱹᱨᱥᱤ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ, ᱡᱚᱛᱚ ᱠᱚᱜᱮ ᱱᱚᱣᱟ ᱟᱠᱷᱲᱟ ᱛᱤᱧ ᱥᱟᱹᱜᱩᱱ ᱫᱟᱨᱟᱢᱮᱫ ᱠᱚ ᱛᱟᱵᱚᱱᱟ᱾ ᱛᱮᱦᱮᱧ ᱦᱮᱞᱢᱮᱞ ᱫᱚ ᱢᱮᱱᱫᱚ ᱥᱟᱶᱦᱮᱫ ᱤᱫᱤ ᱠᱟᱛᱮ ᱥᱩᱢᱩᱝ ᱫᱚ ᱵᱟᱝᱟ, ᱟᱵᱚ ᱥᱟᱶᱛᱟ ᱨᱤᱱᱤᱡ ᱥᱟᱶᱦᱮᱫ ᱫᱩᱞᱟᱹᱲᱤᱭᱟᱹ, ᱯᱟᱹᱨᱥᱤ ᱫᱩᱞᱟᱹᱲᱤᱭᱟᱹ, ᱡᱚᱠᱷᱚᱱ ᱢᱤᱫ ᱦᱟᱹᱞᱤ ᱵᱷᱟᱨᱚᱛ, ᱵᱮᱝᱜᱚᱞ, ᱡᱷᱟᱲᱠᱷᱚᱸᱰ, ᱵᱤᱦᱟᱨ, ᱩᱲᱤᱥᱥᱟ ᱴᱚᱴᱷᱟ ᱠᱚᱨᱮ ᱟᱹᱠᱤᱱᱟᱜ ᱥᱮᱨᱮᱧ ᱵᱟᱝᱠᱷᱟᱱ ᱯᱟᱹᱨᱭᱟᱹ ᱛᱮ ᱜᱤᱛᱤᱡ ᱜᱟᱞᱥᱟᱝ ᱠᱷᱚᱱ ᱠᱷᱮᱨᱣᱟᱲ ᱵᱚᱭᱦᱟ ᱠᱚᱭ ᱵᱮᱨᱮᱫ ᱞᱮᱫ ᱠᱚᱣᱟ᱾ ᱩᱱᱠᱤᱱᱟᱜ ᱛᱮᱦᱮᱧ ᱡᱟᱱᱟᱢ ᱢᱟᱦᱟ᱾ ᱩᱱᱠᱤᱱ ᱫᱚ ᱠᱚᱭᱮᱞ ᱯᱚᱧᱪᱟᱱᱚᱱ ᱢᱟᱹᱨᱰᱤ ᱛᱤᱠᱤᱱ᱾ ᱟᱨ ᱩᱱᱠᱤᱱ ᱤᱫᱤ ᱠᱟᱛᱮ ᱛᱮᱦᱮᱧ ᱨᱮᱱ ᱜᱟᱞᱚᱪᱤᱭᱟᱹ ᱠᱚ ᱱᱟᱦᱟᱜ ᱠᱚ ᱟᱹᱰᱤ ᱜᱟᱱ ᱫᱟᱢᱟᱱ ᱫᱟᱢᱟᱱ ᱠᱟᱛᱷᱟ ᱠᱚᱠᱚ ᱞᱟᱹᱭ ᱟᱵᱚᱱᱟ, ᱥᱮᱨᱮᱧ ᱞᱮᱠᱟᱛᱮ ᱵᱟᱝᱠᱷᱟᱱ ᱯᱟᱹᱨᱭᱟᱹ ᱞᱮᱠᱟᱛᱮ᱾ ᱟᱫᱚ ᱛᱮᱦᱮᱧ ᱥᱮᱨᱮᱧ ᱩᱰᱷᱟᱹᱣ, ᱛᱮᱦᱮᱧ ᱱᱚᱣᱟ ᱟᱠᱷᱲᱟ ᱩᱰᱷᱟᱹᱣ ᱞᱟᱦᱟᱨᱮ ᱛᱮᱦᱮᱧ ᱟᱵᱚ ᱥᱟᱶ ᱠᱤᱱ ᱡᱚᱲᱟᱣ ᱟᱠᱟᱱᱟ ᱵᱷᱚᱸᱡᱽ ᱠᱚᱭᱮᱞ ᱢᱚᱝᱜᱚᱞ ᱦᱟᱸᱥᱫᱟᱜ᱾ ᱟᱹᱠᱤᱱᱟᱜ ᱨᱚᱲ ᱟᱲᱟᱝ ᱛᱮ ᱯᱟᱞᱮᱱ ᱡᱚᱛᱚ ᱠᱚ ᱵᱟᱰᱟᱭ ᱟᱠᱟᱫ ᱠᱤᱱᱟ, ᱩᱱᱠᱤᱱᱟᱜ ᱩᱯᱨᱩᱢ ᱤᱧ ᱯᱟᱦᱴᱟ ᱠᱷᱚᱱ ᱢᱮᱱ ᱞᱮᱠᱷᱟᱱ ᱯᱟᱞᱮᱱ ᱦᱩᱲᱟᱹᱜᱚᱜ ᱜᱮᱭᱟ᱾ ᱡᱚᱛᱚ ᱜᱮ ᱟᱵᱚ ᱵᱷᱟᱨᱚᱛ ᱡᱟᱠᱟᱛ ᱜᱚᱴᱟ ᱵᱚ ᱵᱟᱲᱟᱭ ᱟᱠᱟᱫ ᱠᱤᱱᱟ ᱥᱮᱨᱮᱧ ᱥᱤᱠᱟᱹᱨᱤᱭᱟᱹ᱾ ᱩᱱᱠᱤᱱ ᱱᱮᱦᱚᱨ ᱠᱤᱱᱤᱧ ᱛᱮᱦᱮᱧ ᱱᱚᱣᱟ ᱟᱠᱷᱲᱟ ᱟᱹᱠᱤᱱᱟᱜ ᱨᱟᱦᱟ ᱟᱲᱟᱝ ᱛᱮ ᱠᱚᱭᱮᱞ ᱯᱚᱧᱪᱟᱱᱚᱱ ᱢᱟᱹᱨᱰᱤ ᱛᱟᱹᱠᱤᱱᱟᱜ ᱱᱟᱞᱦᱟ ᱛᱩᱢᱟᱹᱞ ᱯᱚᱛᱚᱵ ᱠᱷᱚᱱ ᱢᱤᱫ ᱵᱟᱨ ᱠᱷᱚᱛ ᱠᱤᱱ ᱟᱸᱡᱚᱢ ᱥᱟᱰᱮ ᱟᱵᱚᱱᱟ᱾ ᱚᱱᱟᱛᱮ ᱛᱮᱦᱮᱧᱟᱜ ᱟᱠᱷᱲᱟ ᱠᱟᱹᱢᱤ ᱦᱚᱨᱟ ᱮᱦᱚᱵᱚᱜᱼᱟ᱾ ᱢᱟ ᱛᱚᱵᱮ ᱢᱟᱱᱚᱛᱟᱱ ᱵᱷᱚᱸᱡᱽ ᱠᱚᱭᱮᱞ ᱢᱚᱝᱜᱚᱞ ᱦᱟᱸᱥᱫᱟ, ᱟᱹᱵᱤᱱ ᱟᱹᱵᱤᱱᱟᱜ ᱨᱟᱦᱟ ᱟᱲᱟᱝ ᱛᱮ ᱛᱮᱦᱮᱧᱟᱜ ᱟᱠᱷᱲᱟ ᱩᱰᱷᱟᱹᱣ ᱵᱤᱱ᱾ ᱢᱚᱝᱜᱚᱞ ᱵᱟᱹᱵᱩ᱾ ᱦᱳᱭ ᱜᱚᱢᱠᱮ᱾ ᱛᱚᱵᱮ ᱴᱷᱤᱠ ᱜᱮᱭᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱮᱴᱟᱜ ᱚᱲᱟᱜ ᱠᱚᱨᱮ ᱱᱟᱞᱦᱟ ᱟᱹᱥᱩᱞᱚᱜ ᱫᱟᱲᱮ ᱜᱮᱵᱚᱱ ᱟᱨᱵᱟᱭᱮᱜᱼᱟ᱾ ᱫᱟᱲᱮ ᱜᱮᱵᱚᱱ ᱟᱨᱵᱟᱭᱮᱜᱼᱟ᱾ ᱚᱱᱟ ᱛᱮᱜᱮ ᱟᱵᱚ ᱫᱟᱲᱮ ᱨᱟᱹᱯᱩᱫᱚᱜᱼᱟ᱾ ᱨᱟᱠᱟᱵᱚᱜ ᱵᱷᱳᱨ ᱡᱟᱜᱮ ᱵᱟᱭ ᱟᱨᱚ ᱱᱚᱛᱮ ᱜᱤᱫᱽᱨᱟᱹ ᱯᱚᱲᱮ ᱯᱚᱲᱮ, ᱟᱨᱚ ᱱᱚᱛᱮ ᱜᱤᱫᱽᱨᱟᱹ ᱯᱚᱲᱮ ᱯᱚᱲᱮ᱾ ᱟᱢᱟᱜ ᱠᱩᱲᱟᱹᱭ ᱛᱮ ᱫᱷᱚᱱᱮᱢ ᱟᱨᱡᱟᱣ ᱨᱮ ᱜᱤᱫᱽᱨᱟᱹ ᱠᱚ ᱜᱤᱫᱽᱨᱟᱹ ᱦᱟᱨᱟ ᱠᱟᱛᱮᱢ ᱟᱹᱠᱤᱞ ᱠᱚᱣᱟ᱾ ᱠᱟᱹᱢᱤ ᱠᱩᱲᱟᱹᱭ ᱛᱮᱢᱟ ᱡᱚᱢᱟᱜ ᱵᱟᱭ ᱟᱱᱴᱟᱜᱼᱟ᱾ ᱛᱤᱥᱚᱜ ᱜᱤᱫᱽᱨᱟᱹ ᱠᱚᱫᱚᱢ ᱟᱹᱠᱤᱞ ᱠᱚᱣᱟ᱾ ᱛᱤᱥᱚᱜ ᱠᱚ ᱜᱤᱫᱽᱨᱟᱹ ᱠᱚᱫᱚᱢ ᱟᱹᱠᱤᱞ ᱠᱚᱣᱟ᱾ ᱯᱟᱲᱦᱟᱣ ᱠᱚᱢᱮ ᱦᱚᱯᱚᱱ ᱠᱚ, ᱵᱩᱜᱤ ᱦᱚᱲ ᱞᱟᱹᱜᱤᱫ ᱵᱚᱸᱜᱟ ᱠᱚᱢᱮ, ᱵᱩᱜᱤ ᱦᱚᱲ ᱞᱟᱹᱜᱤᱫ ᱵᱚᱸᱜᱟ ᱠᱚᱢᱮ᱾ ᱡᱟᱹᱛᱤ ᱡᱟᱹᱱᱩᱢ ᱠᱷᱚᱱᱟᱜ ᱨᱮᱸᱜᱮᱡ ᱟᱡᱟᱨ ᱠᱷᱚᱱᱟᱜ ᱵᱟᱧᱪᱟᱣ ᱛᱟᱦᱮᱱ ᱢᱟᱠᱚ ᱡᱩᱜᱮ ᱡᱩᱜᱮ, ᱵᱟᱧᱪᱟᱣ ᱛᱟᱦᱮᱱ ᱢᱟᱠᱚ ᱡᱩᱜᱮ ᱡᱩᱜᱮ᱾ ᱟᱢᱟᱜ ᱛᱤ ᱛᱮᱢ ᱠᱟᱹᱢᱤ, ᱛᱤᱥᱚᱜ ᱟᱢ ᱫᱚ ᱟᱫᱚᱢ ᱠᱤᱥᱟᱹᱬᱚᱜᱼᱟ᱾ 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 ᱟᱹᱰᱤ ᱟᱹᱰᱤ ᱥᱟᱨᱦᱟᱣ ᱢᱟᱱ ᱜᱚᱢᱠᱮ ᱢᱚᱝᱜᱚᱞ ᱦᱟᱸᱥᱫᱟ, ᱵᱷᱚᱸᱡᱽ ᱠᱚᱭᱮᱞ ᱢᱚᱝᱜᱚᱞ ᱦᱟᱸᱥᱫᱟ, ᱟᱹᱵᱤᱱᱟᱜ ᱨᱟᱦᱟ ᱟᱲᱟᱝ ᱠᱟᱹᱴᱤᱡ ᱪᱩᱞᱩᱝ ᱰᱤᱥᱴᱟᱨᱵ ᱧᱚᱜ ᱠᱟᱱ ᱨᱮᱦᱚᱸ, ᱡᱟᱦᱟᱸ ᱟᱸᱡᱚᱢ ᱟᱠᱟᱱᱟ, ᱟᱹᱰᱤ ᱪᱚᱨᱚᱠ ᱟᱨ ᱱᱚᱣᱟ ᱟᱠᱷᱲᱟ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱹᱰᱤ ᱟᱹᱰᱤ ᱥᱟᱨᱦᱟᱣ᱾ ᱟᱵᱚ ᱡᱚᱲᱟᱣ ᱛᱟᱦᱮᱱ ᱵᱤᱱ ᱢᱚᱝᱜᱚᱞ ᱵᱟᱹᱵᱩ, ᱢᱩᱪᱟᱹᱫ ᱟᱠᱷᱲᱟ ᱨᱮ ᱱᱟᱜ ᱟᱨᱦᱚᱸ ᱵᱟᱨ ᱯᱮᱲᱟ ᱛᱤᱱᱟᱹᱜ ᱜᱟᱱ ᱵᱤᱱ ᱟᱸᱡᱚᱢ ᱟᱵᱚᱱᱟ ᱱᱟᱞᱟ ᱛᱩᱢᱟᱹᱞ ᱠᱷᱚᱱᱟᱜ ᱜᱮ᱾ ᱟᱪᱪᱷᱟ, ᱱᱤᱛᱚᱜ ᱫᱚ ᱟᱠᱷᱲᱟ ᱩᱰᱷᱟᱹᱣ ᱞᱟᱹᱜᱤᱫ ᱟᱵᱚᱭᱤᱡ ᱜᱚᱢᱠᱮ ᱰᱚᱠᱴᱚᱨ ᱜᱚᱝᱜᱟᱫᱷᱚᱨ ᱦᱟᱸᱥᱫᱟ ᱛᱤᱠᱤᱱᱤᱧ ᱱᱮᱦᱚᱨᱮᱫ ᱠᱤᱱᱟ, ᱩᱱᱠᱤᱱ ᱠᱤᱱ ᱮᱦᱚᱵ ᱛᱟᱵᱚᱱᱟ᱾ ᱟᱨ ᱱᱩᱠᱤᱱ ᱫᱚ ᱦᱩᱭᱩᱜ ᱠᱟᱱᱟ ᱠᱤᱱ ᱢᱟᱲᱟᱝ ᱨᱤᱱ ᱥᱟᱦᱤᱛᱛᱚ ᱮᱠᱟᱰᱮᱢᱤ ᱨᱤᱱ ᱠᱚᱱᱵᱷᱮᱱᱟᱨ ᱠᱟᱱᱟ ᱠᱤᱱ᱾ ᱟᱨ ᱱᱩᱠᱤᱱᱟᱜ ᱤᱧ ᱱᱮᱦᱚᱨᱮᱫ ᱠᱤᱱᱟ, ᱜᱚᱝᱜᱟᱫᱷᱚᱨ ᱵᱟᱹᱵᱩ, ᱟᱹᱵᱤᱱᱟᱜ ᱜᱟᱯᱟᱞᱢᱟᱨᱟᱣ ᱛᱮ ᱛᱮᱦᱮᱧᱟᱜ ᱩᱰᱷᱟᱹᱣ ᱟᱠᱷᱲᱟ ᱮᱦᱚᱵ ᱵᱤᱱ᱾ ᱪᱮ ᱚᱨᱡᱩᱱ, ᱪᱮᱫ ᱞᱮᱠᱟ? ᱟᱫᱚ ᱮᱨᱮᱲ ᱧᱚᱜ ᱠᱮᱫ ᱛᱟᱞᱟᱝ᱾ ᱦᱚᱸ᱾ ᱩᱯᱨᱩᱢ ᱢᱤᱫᱴᱤᱡ ᱛᱟᱦᱮᱸ ᱞᱮᱱᱟ᱾ ᱩᱯᱨᱩᱢ ᱢᱟᱲᱟᱝ ᱛᱟᱦᱮᱱ᱾ ᱟᱪᱪᱷᱟ, ᱢᱟ ᱛᱚᱵᱮ, ᱟᱵᱚᱭᱤᱡ ᱥᱩᱛᱨᱮᱛ ᱚᱨᱡᱩᱱ ᱜᱚᱢᱠᱮ ᱛᱟᱹᱠᱤᱱ ᱱᱮᱦᱚᱨᱮᱫ ᱠᱤᱱᱟ, ᱛᱮᱦᱮᱧ ᱯᱮᱲᱟ ᱠᱚᱣᱟᱜ ᱩᱯᱨᱩᱢ ᱠᱤᱱ ᱞᱟᱹᱭ ᱥᱚᱫᱚᱨ ᱧᱚᱜᱟ, ᱚᱱᱟ ᱛᱟᱭᱚᱢ ᱩᱰᱷᱟᱹᱣ ᱟᱠᱷᱲᱟ ᱮᱦᱚᱵᱚᱜᱼᱟ᱾ ᱢᱟ ᱚᱨᱡᱩᱱ ᱵᱟᱹᱵᱩ᱾ ᱠᱚᱭᱮᱞ ᱯᱚᱧᱪᱟᱱᱚᱱ ᱢᱟᱨᱰᱤ ᱛᱤᱠᱤᱱᱟᱜ 98 ᱥᱮᱨᱢᱟ ᱯᱩᱨᱟᱹᱣ ᱡᱟᱱᱟᱢ ᱢᱟᱦᱟ ᱨᱮ ᱦᱮᱡ ᱥᱮᱴᱮᱨ ᱟᱠᱟᱱ ᱯᱮᱲᱟ ᱠᱚ, ᱜᱟᱞᱚᱪᱤᱭᱟᱹ ᱠᱚ ᱟᱨ ᱥᱮᱨᱮᱧ ᱵᱟᱰᱚᱦᱤ ᱢᱟᱱᱚᱛᱟᱱ ᱢᱚᱜᱚᱞ ᱦᱟᱸᱥᱫᱟ ᱥᱟᱶᱛᱮ ᱛᱮᱦᱮᱧ ᱱᱚᱣᱟ ᱡᱟᱦᱟᱸ ᱣᱮᱵ ᱞᱟᱭᱤᱱ ᱛᱮᱵᱚᱱ ᱡᱚᱲᱟᱣ ᱟᱠᱟᱱ ᱫᱮᱥ ᱫᱤᱥᱚᱢ ᱨᱤᱱ ᱵᱚᱭᱦᱟ ᱢᱤᱥᱤ ᱡᱚᱛᱚ ᱠᱚᱜᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱠᱷᱚᱱ ᱟᱹᱰᱤ ᱜᱩᱱᱢᱟᱱᱟᱱ ᱡᱚᱦᱟᱨᱤᱧ ᱪᱟᱞ ᱠᱮᱜᱼᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱱᱤᱛᱚᱜ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱯᱟᱦᱴᱟ ᱠᱷᱚᱱ ᱡᱟᱦᱟᱸ ᱣᱮᱵ ᱞᱟᱭᱤᱱ ᱛᱮ ᱥᱟᱶᱦᱮᱫ ᱪᱟᱨᱪᱟ ᱮᱦᱚᱵ ᱟᱠᱟᱱᱟ, ᱱᱚᱣᱟ ᱫᱚ ᱯᱩᱱᱟᱜ ᱥᱟᱶᱦᱮᱫ ᱪᱟᱨᱪᱟ ᱠᱟᱱ ᱛᱟᱵᱚᱣᱟ᱾ ᱮᱛᱚᱦᱚᱵ ᱫᱚ ᱛᱤᱨᱞᱟᱹ ᱠᱚᱣᱟᱜ ᱚᱱᱚᱲᱤᱭᱟᱹ ᱟᱨ ᱚᱱᱚᱞᱤᱭᱟᱹ ᱠᱚᱣᱟᱜ ᱦᱮᱞᱢᱮᱞ ᱛᱟᱦᱮᱸ ᱠᱟᱱᱟ᱾ ᱤᱱᱟᱹ ᱛᱟᱭᱚᱢ ᱡᱩᱣᱟᱹᱱ ᱚᱱᱚᱞᱤᱭᱟᱹ ᱠᱚᱣᱟᱜ, ᱤᱱᱟᱹ ᱛᱟᱭᱚᱢ ᱥᱤᱥᱩ ᱥᱟᱶᱦᱮᱫ, ᱟᱨ ᱛᱮᱦᱮᱧ ᱫᱚ ᱠᱚᱭᱮᱞ ᱯᱚᱧᱪᱟᱱᱚᱱ ᱢᱟᱨᱰᱤ ᱜᱚᱢᱠᱮ ᱛᱤᱠᱤᱱᱟᱜ ᱡᱟᱱᱟᱢ ᱢᱟᱦᱟ ᱧᱩᱛᱩᱢ ᱛᱮ ᱥᱟᱶᱦᱮᱫ ᱪᱟᱨᱪᱟ ᱥᱟᱞᱟᱜ ᱛᱮ ᱛᱮᱦᱮᱧᱟᱜ ᱜᱟᱞᱚᱪ ᱫᱚᱦᱚ ᱟᱠᱟᱱᱟ᱾ ᱟᱫᱚ ᱛᱮᱦᱮᱧ ᱱᱚᱣᱟ ᱜᱟᱞᱚᱪ ᱟᱠᱷᱲᱟ ᱨᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱣᱟ ᱫᱚ ᱯᱟᱞᱮᱫ ᱟᱵᱚ ᱳᱰᱤᱥᱟ ᱪᱟᱸᱜᱟ, ᱟᱭᱥᱣᱟ ᱨᱮᱱᱟᱜ ᱳᱰᱤᱥᱟ ᱪᱟᱸᱜᱟ ᱨᱮᱱᱟᱜ ᱱᱟᱜᱟᱢ ᱫᱚ ᱵᱟᱝ ᱠᱟᱱᱟ, ᱱᱚᱣᱟ ᱫᱚ ᱵᱷᱟᱨᱚᱛ ᱡᱟᱠᱟᱛ ᱨᱮᱱᱟᱜ ᱥᱟᱱᱛᱟᱲᱤ ᱥᱟᱶᱦᱮᱫ ᱨᱮᱱᱟᱜ ᱱᱟᱜᱟᱢ ᱜᱮ ᱯᱟᱞᱮᱱ ᱦᱩᱭᱩᱜᱼᱟ, ᱡᱟᱦᱟᱸ ᱱᱟᱜᱟᱢ ᱨᱮᱫᱚ ᱮᱛᱚᱦᱚᱵ ᱠᱷᱚᱱ ᱟᱵᱚᱣᱟᱜ ᱥᱟᱶᱦᱮᱫ ᱡᱟᱦᱟᱸ ᱦᱤᱞᱳᱜ ᱠᱷᱚᱱ ᱟᱸᱜᱚᱪ ᱮᱱᱟ 8 ᱥᱤᱰᱩᱞ ᱨᱮ, ᱤᱱᱟᱹ ᱦᱤᱞᱳᱜ ᱠᱷᱚᱱ ᱡᱟᱦᱟᱸ ᱠᱚᱱᱵᱷᱮᱱᱚᱨ ᱠᱚᱠᱚ ᱛᱟᱦᱮᱸ ᱠᱟᱱᱟ ᱥᱟᱱᱛᱟᱲᱤ ᱥᱟᱶᱦᱮᱫ ᱞᱟᱦᱟᱱᱛᱤ ᱞᱟᱹᱜᱤᱫ, ᱩᱱᱠᱩ ᱡᱚᱛᱚ ᱥᱟᱱᱛᱟᱲᱤ ᱥᱟᱶᱦᱮᱫ ᱨᱮᱱ ᱵᱟᱝᱢᱟ ᱥᱟᱦᱤᱛᱛᱚ ᱮᱠᱟᱰᱮᱢᱤ ᱨᱮᱱ ᱠᱚᱱᱵᱷᱮᱱᱚᱨ ᱠᱚ ᱛᱮᱦᱮᱧ ᱢᱤᱫᱴᱟᱝ ᱢᱟᱹᱪᱤ, ᱢᱤᱫᱴᱟᱝ ᱟᱠᱷᱲᱟ ᱨᱮᱵᱚᱱ ᱥᱮᱴᱮᱨ ᱫᱟᱲᱮ ᱟᱠᱟᱫ ᱠᱚᱣᱟ᱾ ᱟᱨ ᱱᱚᱣᱟ ᱠᱷᱚᱱ ᱜᱚᱨᱚᱵᱽ ᱨᱮᱱᱟᱜ ᱠᱟᱛᱷᱟ ᱫᱚ ᱪᱮᱫ ᱦᱚᱸ ᱵᱟᱝ ᱠᱟᱱᱟ᱾ ᱟᱫᱚ ᱩᱱᱠᱩ ᱠᱚ ᱛᱮᱦᱮᱧ ᱱᱟᱦᱟᱜ ᱟᱹᱰᱤ ᱫᱟᱢᱟᱱ ᱫᱟᱢᱟᱱ ᱠᱟᱛᱷᱟ ᱠᱚ ᱞᱟᱹᱭ ᱟᱵᱚᱱᱟ᱾ ᱟᱨ ᱛᱮᱦᱮᱧ ᱡᱟᱦᱟᱸ ᱥᱟᱶᱦᱮᱫ ᱪᱟᱨᱪᱟ ᱦᱩᱭᱩᱜ ᱞᱟᱹᱜᱤᱫ ᱱᱟᱦᱟᱜ, ᱱᱚᱣᱟ ᱫᱚ ᱥᱟᱱᱛᱟᱲᱤ ᱥᱟᱶᱦᱮᱫ ᱪᱟᱨᱪᱟ ᱨᱮᱱᱟᱜ ᱡᱚᱛᱚ ᱠᱷᱚᱱ ᱱᱟᱯᱟᱭ ᱟᱨ ᱵᱷᱟᱹᱜᱤᱭᱟᱜ ᱥᱟᱶᱦᱮᱫ ᱪᱟᱨᱪᱟ ᱟᱠᱷᱲᱟ ᱦᱩᱭᱩᱜᱼᱟ᱾ ᱟᱫᱚ ᱟᱵᱚᱣᱟᱜ ᱛᱮᱦᱮᱧ ᱱᱚᱣᱟ ᱥᱟᱶᱦᱮᱫ ᱪᱟᱨᱪᱟ ᱟᱠᱷᱲᱟ ᱨᱮ ᱟᱵᱚᱨᱮᱱ ᱡᱟᱦᱟᱸᱭᱱᱟᱜ ᱥᱟᱶᱦᱮᱫ ᱛᱮᱦᱮᱧᱟᱜ ᱡᱟᱦᱟᱸᱭ ᱠᱚᱭᱮᱞ ᱯᱚᱧᱪᱟᱱᱚᱱ ᱢᱟᱨᱰᱤ ᱛᱤᱠᱤᱱᱟᱜ ᱡᱟᱱᱟᱢ ᱢᱟᱦᱟ ᱡᱟᱦᱟᱸ ᱵᱚᱱ ᱢᱟᱱᱟᱣᱟ, ᱡᱟᱦᱟᱸ ᱟᱠᱷᱲᱟ ᱱᱟᱜ ᱛᱮᱦᱮᱧ ᱩᱰᱷᱟᱹᱜᱼᱟ, ᱩᱱᱠᱤᱱ ᱢᱟᱱᱚᱛᱟᱱ ᱰᱚᱠᱴᱚᱨ ᱜᱚᱝᱜᱟᱫᱷᱚᱨ ᱦᱟᱸᱥᱫᱟᱜ ᱛᱤᱠᱤᱱ, ᱡᱟᱦᱟᱸᱭ ᱫᱚ ᱟᱭᱟᱨ ᱠᱚᱱᱵᱷᱮᱱᱚᱨ ᱥᱟᱦᱤᱛᱛᱚ ᱮᱠᱟᱰᱮᱢᱤ ᱱᱟᱣᱟ ᱫᱤᱞᱞᱤ ᱥᱟᱱᱛᱟᱲᱤ ᱵᱤᱵᱷᱟᱜᱽ ᱨᱤᱱ, ᱩᱱᱠᱤᱱ ᱦᱚᱸᱠᱤᱱ ᱛᱟᱦᱮᱸ ᱞᱮᱱᱟ᱾ ᱟᱨ ᱩᱱᱠᱤᱱ ᱫᱚ ᱟᱵᱚ ᱥᱟᱦᱤᱛᱛᱚ ᱮᱠᱟᱰᱮᱢᱤ ᱫᱤᱞᱞᱤ ᱠᱷᱚᱱ ᱦᱚᱸ ᱟᱹᱠᱤᱱ ᱫᱚ ᱥᱤᱨᱯᱟᱹ ᱠᱤᱱ ᱦᱟᱢᱮᱴ ᱟᱠᱟᱫᱼᱟ᱾ ᱤᱱᱟᱹᱜ ᱥᱩᱢᱩᱝ ᱫᱚ ᱵᱟᱝᱟ, ᱟᱹᱠᱤᱱᱟᱜ ᱡᱟᱦᱟᱸ ᱫᱤᱞ ᱵᱩᱫᱷᱤ ᱠᱷᱟᱴᱟᱣ ᱠᱟᱛᱮ ᱟᱹᱠᱤᱱ ᱰᱚᱠᱴᱚᱨᱮᱴ ᱫᱷᱟᱹᱨᱤᱡ ᱡᱟᱦᱟᱸ ᱚᱱᱟ ᱢᱟᱹᱱ ᱦᱚᱸᱠᱤᱱ ᱟᱹᱠᱤᱱ ᱠᱤᱱ ᱥᱤᱫ ᱠᱤᱱ ᱦᱟᱢᱮᱴ ᱟᱠᱟᱫᱟ᱾ ᱟᱫᱚ ᱩᱱᱠᱤᱱ ᱛᱮᱦᱮᱧ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ᱾ ᱟᱹᱰᱤ ᱯᱩᱨᱩᱫᱷᱩᱞ, ᱟᱹᱰᱤ ᱯᱟᱹᱨᱩᱠᱷᱤᱭᱟᱹ ᱥᱟᱶᱦᱮᱫ ᱪᱟᱨᱪᱟᱭᱤᱭᱟᱹ ᱠᱤᱱ᱾ ᱟᱫᱚ ᱩᱱᱠᱤᱱ ᱦᱚᱸ ᱟᱵᱚ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱳᱰᱤᱥᱟ ᱪᱟᱸᱜᱟ ᱯᱟᱦᱴᱟ ᱠᱷᱚᱱ ᱟᱹᱰᱤ ᱜᱩᱱ ᱢᱟᱱᱟᱧ ᱥᱟᱨᱦᱟᱣ ᱥᱟᱞᱟᱜ ᱛᱤᱧ ᱟᱛᱟᱝ ᱫᱟᱨᱟᱢ ᱠᱮᱫ ᱠᱤᱱ ᱛᱟᱵᱚᱣᱟ᱾ ᱛᱮᱦᱮᱧ ᱟᱵᱚᱣᱟᱜ ᱱᱚᱣᱟ ᱡᱟᱦᱟᱸ ᱦᱮᱞᱢᱮᱞ ᱦᱩᱭᱩᱜ ᱠᱟᱱᱟ, ᱡᱟᱦᱟᱸ ᱠᱚᱭᱮᱞ ᱯᱚᱧᱪᱟᱱᱚᱱ ᱢᱟᱨᱰᱤ ᱛᱤᱠᱤᱱᱟᱜ ᱡᱟᱱᱟᱢ ᱢᱟᱦᱟ ᱵᱚᱱ ᱢᱟᱱᱟᱣᱮᱫᱼᱟ, ᱥᱮᱨᱢᱟᱠᱤᱭᱟᱹ ᱡᱟᱱᱟᱢ ᱢᱟᱦᱟ᱾ ᱱᱚᱣᱟ ᱥᱮᱨᱢᱟᱠᱤᱭᱟᱹ ᱡᱟᱱᱟᱢ ᱢᱟᱦᱟ ᱨᱮ ᱟᱵᱚᱨᱮᱱ ᱡᱟᱦᱟᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱢᱟᱬᱛᱮ ᱥᱩᱛᱨᱮᱫ, ᱡᱟᱦᱟᱸᱭ ᱫᱚ ᱛᱮᱦᱮᱧ ᱫᱚ ᱱᱟᱜ ᱠᱤᱱ ᱥᱟᱹᱠᱷᱤ ᱥᱚᱵᱷᱟᱭᱟ, ᱟᱵᱚᱨᱮᱱ ᱯᱮᱲᱟ ᱨᱩᱯ ᱛᱮᱠᱤᱱ ᱥᱮᱴᱮᱨ ᱟᱠᱟᱱᱟ᱾ ᱟᱫᱚ ᱩᱱᱠᱤᱱ ᱦᱚᱸ ᱟᱵᱚᱣᱟᱜ ᱡᱟᱦᱟᱸ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱯᱟᱦᱴᱟ ᱨᱮᱱᱟᱜ ᱡᱟᱦᱟᱸ ᱜᱮ ᱟᱵᱚᱣᱟᱜ ᱠᱟᱹᱢᱤ ᱦᱚᱨᱟ ᱢᱮᱱᱟᱜᱼᱟ, ᱩᱱᱠᱤᱱ ᱫᱚ ᱫᱤᱱ ᱜᱮ ᱟᱹᱰᱤ ᱠᱤᱱ ᱥᱟᱨᱦᱟᱣ ᱟᱠᱟᱫ ᱛᱟᱵᱚᱣᱟ᱾ ᱩᱱᱠᱤᱱ ᱦᱚᱸ ᱜᱚᱢᱠᱮ ᱛᱟᱹᱠᱤᱱ, ᱩᱱᱠᱤᱱ ᱚᱱᱚᱞᱤᱭᱟᱹ ᱠᱤᱱ ᱦᱚᱸ ᱛᱮᱦᱮᱧ ᱟᱵᱚᱣᱟᱜ ᱱᱚᱣᱟ ᱛᱮᱦᱮᱧ ᱪᱷᱟᱢᱰᱟ ᱛᱮ ᱟᱹᱰᱤ ᱨᱟᱹᱥᱠᱟᱹ ᱥᱟᱞᱟᱜ ᱞᱤᱧ ᱟᱛᱟᱝ ᱫᱟᱨᱟᱢ ᱠᱮᱫ ᱠᱤᱱ ᱛᱟᱵᱚᱣᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱛᱮᱦᱮᱧ ᱟᱵᱚᱭᱤᱡ ᱡᱟᱦᱟᱸᱭᱱᱟᱜ ᱵᱩᱱᱤᱭᱟᱹᱫ ᱥᱚᱦᱮᱫ ᱠᱟᱱ ᱛᱟᱵᱚᱣᱟᱭ, ᱡᱟᱦᱟᱸᱭ ᱛᱤᱠᱤᱱᱟᱜ ᱟᱹᱭᱩᱨ ᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱛᱮᱦᱮᱧ ᱱᱩᱱᱟᱹᱜ ᱫᱷᱟᱹᱨᱤᱡ ᱮ ᱛᱟᱲᱟᱢ ᱟᱠᱟᱫᱼᱟ, ᱡᱟᱦᱟᱸᱭ ᱫᱚ ᱵᱷᱟᱨᱚᱛ ᱡᱟᱠᱟᱛ ᱨᱮ ᱢᱤᱫᱴᱟᱝ ᱱᱟᱜᱟᱢ ᱜᱮ ᱛᱮᱭᱟᱨ ᱩᱛᱟᱹᱨ ᱟᱠᱟᱫᱼᱟᱭ, ᱡᱟᱦᱟᱸᱭ ᱫᱚ 25 ᱥᱮᱨᱢᱟ ᱢᱟᱲᱛᱮ ᱥᱩᱛᱨᱮᱫ ᱞᱮᱠᱟ ᱱᱚᱣᱟ ᱟᱭᱥᱣᱟ ᱵᱟᱝᱢᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱢᱟᱲᱛᱮ ᱥᱩᱛᱨᱮᱫ ᱮ ᱛᱟᱦᱮᱸ ᱠᱟᱱᱟ᱾ ᱩᱱᱠᱤᱱ ᱫᱚᱠᱤᱱ ᱦᱩᱭᱩᱜ ᱠᱟᱱᱟ ᱢᱟᱱᱚᱛᱟᱱ ᱡᱚᱫᱩᱢᱚᱬᱤ ᱵᱮᱥᱨᱟ᱾ ᱩᱱᱠᱤᱱ ᱛᱮᱦᱮᱧ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ᱾ ᱩᱱᱠᱤᱱ ᱫᱚ ᱛᱮᱦᱮᱧ ᱟᱵᱚᱣᱟᱜ ᱡᱟᱭ ᱠᱟᱛᱷᱟ ᱠᱤᱱ ᱞᱟᱹᱭ ᱟᱵᱚᱱᱟ ᱱᱟᱜ᱾ ᱟᱹᱠᱤᱱ ᱫᱚ, ᱟᱵᱚ ᱡᱟᱦᱟᱸᱭ ᱛᱮᱦᱮᱧᱟᱜ ᱡᱟᱱᱟᱢ ᱢᱟᱦᱟ ᱵᱚᱱ ᱢᱟᱱᱟᱣᱮᱫᱼᱟ, ᱩᱱᱠᱤᱱᱟᱜ ᱡᱟᱱᱟᱢ ᱢᱟᱦᱟ ᱟᱹᱛᱩ ᱮᱠᱰᱟᱲ ᱥᱩᱨ ᱨᱮᱜᱮ ᱟᱠᱚᱣᱟᱜ ᱫᱤᱥᱚᱢ ᱦᱚᱸ ᱠᱟᱱᱟ᱾ ᱟᱫᱚ ᱩᱱᱠᱤᱱ ᱡᱟᱦᱟᱸᱭ ᱟᱹᱰᱤ ᱦᱟᱢᱟᱞᱟᱱ ᱫᱟᱢᱟᱱ ᱥᱟᱶᱦᱮᱫ ᱪᱟᱨᱪᱟᱠᱤᱭᱟᱹ ᱢᱟᱱᱚᱛᱟᱱ ᱡᱟᱹᱫᱩᱢᱚᱬᱤ ᱵᱮᱥᱨᱟ ᱛᱟᱹᱠᱤᱱ ᱟᱵᱚ ᱴᱷᱮᱱ ᱠᱤᱱ ᱥᱮᱴᱮᱨ ᱟᱠᱟᱱᱟ᱾ ᱟᱨ ᱱᱩᱠᱤᱱ ᱫᱚ ᱱᱚᱝᱠᱟᱱ ᱦᱚᱲ ᱠᱟᱱᱟ ᱠᱤᱱ, ᱡᱟᱦᱟᱸᱭ ᱫᱚ ᱟᱵᱚᱣᱟᱜ ᱥᱟᱱᱛᱟᱲᱤ ᱡᱟᱦᱟᱸ ᱥᱟᱶᱦᱮᱫ ᱟᱠᱷᱲᱟ ᱮᱦᱚᱵ ᱞᱮᱱᱟ, ᱵᱟᱝᱢᱟ ᱥᱟᱱᱛᱟᱲᱤ ᱥᱟᱦᱤᱛᱛᱚ ᱮᱠᱟᱰᱮᱢᱤ ᱠᱷᱩᱞᱟᱹᱣ ᱮᱱᱟ, ᱯᱩᱭᱞᱩ ᱱᱩᱠᱤᱱ ᱫᱚᱠᱤᱱ ᱥᱤᱨᱯᱟᱹ ᱟᱢᱮᱴᱤᱭᱟᱹ ᱠᱟᱱᱟ ᱥᱟᱱᱛᱟᱲᱤ ᱡᱟᱹᱛᱤ ᱨᱤᱱ, ᱥᱟᱱᱛᱟᱲ ᱚᱱᱚᱞᱤᱭᱟᱹ ᱨᱤᱱ᱾ ᱟᱫᱚ ᱩᱱᱠᱤᱱ ᱦᱚᱸ ᱛᱮᱦᱮᱧ ᱟᱵᱚᱣᱟᱜ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱛᱮᱦᱮᱧ ᱥᱤᱨᱡᱟᱹᱣ ᱟᱠᱟᱱ ᱟᱠᱷᱲᱟ ᱛᱮ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢ ᱠᱮᱫ ᱠᱤᱱ ᱛᱟᱵᱚᱣᱟ ᱟᱵᱚ ᱠᱚ ᱛᱟᱞᱟᱨᱮ᱾ ᱟᱨ ᱱᱩᱠᱤᱱ ᱦᱟᱸᱜ ᱡᱟᱦᱟᱸᱭ ᱜᱟᱞᱚᱪ ᱞᱮᱠᱟ ᱛᱮᱠᱤᱱ ᱥᱮᱴᱮᱨ ᱟᱠᱟᱱ ᱛᱟᱵᱚᱣᱟ, ᱡᱟᱦᱟᱸᱭ ᱫᱚ ᱟᱹᱰᱤ ᱫᱟᱢᱟᱱ ᱠᱟᱛᱷᱟ ᱠᱤᱱ ᱞᱟᱹᱭ ᱟᱵᱚᱱᱟ, ᱡᱟᱦᱟᱸᱭ ᱫᱚ ᱟᱹᱰᱤ ᱩᱠᱩ ᱟᱠᱟᱱ ᱠᱟᱛᱷᱟ ᱠᱤᱱ ᱥᱚᱫᱚᱨ ᱥᱮᱴᱮᱨᱟ, ᱡᱟᱦᱟᱸᱭ ᱫᱚ ᱩᱱᱠᱤᱱ ᱫᱚ ᱟᱹᱰᱤ ᱜᱟᱱ ᱠᱤᱱ ᱪᱟᱨᱪᱟ ᱟᱠᱟᱫᱼᱟ, ᱠᱷᱚᱸᱫᱽᱨᱚᱱ ᱟᱠᱟᱫᱼᱟ ᱠᱤᱱ, ᱛᱮᱦᱮᱧ ᱟᱵᱚ ᱠᱚ ᱛᱟᱞᱟᱨᱮ ᱚᱱᱟ ᱯᱤᱴᱟᱹᱨᱤ ᱠᱤᱱ ᱡᱚᱛᱚ ᱠᱷᱚᱱ ᱥᱟᱢᱟᱝ ᱨᱮᱠᱤᱱ ᱠᱷᱩᱞᱟᱹᱭᱟ ᱱᱟᱦᱟᱜ᱾ ᱩᱱᱠᱤᱱ ᱫᱚᱠᱤᱱ ᱦᱩᱭᱩᱜ ᱠᱟᱱᱟ ᱢᱟᱹᱱᱤᱡ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, ᱡᱟᱦᱟᱸᱭ ᱫᱚ MPC college, autonomous college ᱨᱮᱱ ᱯᱨᱤᱱᱥᱤᱯᱟᱞ ᱦᱚᱸ ᱠᱟᱱᱟ ᱠᱤᱱ᱾ ᱟᱫᱚ ᱩᱱᱠᱤᱱ ᱟᱹᱰᱤ ᱫᱟᱢᱟᱱ ᱚᱱᱚᱞᱤᱭᱟᱹ ᱠᱟᱱᱟ ᱠᱤᱱ ᱟᱨ ᱟᱹᱰᱤ ᱦᱟᱢᱟᱞᱟᱱ ᱠᱟᱛᱷᱟ ᱩᱱᱠᱤᱱ ᱫᱚᱠᱤᱱ ᱨᱚᱲᱟ᱾ ᱟᱹᱛᱷᱟᱹᱲᱤ ᱠᱟᱛᱷᱟ ᱛᱤᱥ ᱨᱮᱦᱚᱸ ᱩᱱᱠᱤᱱᱟᱜ ᱢᱚᱪᱟ ᱠᱷᱚᱱ ᱵᱟᱝᱜᱮ ᱚᱰᱚᱠᱚᱜᱼᱟ᱾ ᱛᱮᱦᱮᱧ ᱱᱚᱝᱠᱟᱱᱟᱜ ᱦᱮᱞᱢᱮᱞ ᱨᱮ ᱟᱹᱠᱤᱱ ᱠᱤᱱ ᱥᱮᱴᱮᱨ ᱟᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱰᱤᱥᱟ ᱪᱟᱸᱜᱟ ᱟᱹᱰᱤ ᱜᱚᱨᱚᱵᱮ ᱵᱩᱡᱷᱟᱹᱣᱮᱫᱼᱟ ᱡᱮ ᱱᱚᱝᱠᱟᱱ ᱢᱤᱫᱴᱟᱝ ᱵᱷᱩᱨᱠᱟᱹ ᱤᱯᱤᱞ ᱞᱮᱠᱟᱱ ᱚᱱᱚᱞᱤᱭᱟᱹ ᱟᱵᱚ ᱠᱚ ᱥᱟᱞᱟᱜ ᱨᱮ ᱢᱮᱱᱟᱭᱟ᱾ ᱟᱵᱚᱭᱤᱡ ᱩᱱᱤ ᱫᱚ ᱡᱤᱵᱚᱱ ᱵᱷᱳᱨ ᱥᱚᱦᱮᱫ ᱠᱟᱱᱟᱭ᱾ ᱩᱱᱤ ᱦᱚᱸ ᱛᱮᱦᱮᱧ ᱟᱵᱚ ᱛᱟᱞᱟᱨᱮ ᱟᱹᱰᱤ ᱱᱟᱯᱟᱭ ᱠᱟᱛᱷᱟ ᱱᱟᱜ ᱮ ᱞᱟᱹᱭ ᱟᱵᱚᱱᱟ᱾ ᱩᱱᱠᱤᱱ ᱦᱚᱸ ᱛᱮᱦᱮᱧ ᱵᱷᱟᱨᱚᱛ ᱡᱟᱠᱟᱛ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱠᱷᱚᱱ ᱟᱹᱰᱤ ᱜᱩᱱ ᱢᱟᱱᱟᱱ ᱥᱟᱨᱦᱟᱣ ᱥᱟᱞᱟᱜ ᱛᱮ ᱟᱹᱰᱤ ᱨᱟᱹᱥᱠᱟᱹ ᱥᱟᱞᱟᱜ ᱞᱤᱧ ᱟᱛᱟᱝ ᱫᱟᱨᱟᱢ ᱠᱮᱫ ᱠᱤᱱ ᱛᱟᱵᱚᱱᱟ᱾ ᱟᱵᱚ ᱠᱚ ᱛᱟᱞᱟᱨᱮ ᱟᱨ ᱢᱤᱫ ᱚᱱᱚᱞᱤᱭᱟᱹ ᱢᱮᱱᱟᱜ ᱠᱤᱱᱟ, ᱡᱟᱦᱟᱸᱭ ᱫᱚ ᱩᱱᱠᱤᱱ ᱫᱚ ᱱᱤᱛᱚᱜ ᱥᱟᱦᱤᱛᱛᱚ ᱮᱠᱟᱰᱮᱢᱤ ᱫᱤᱞᱞᱤ, ᱱᱟᱣᱟ ᱫᱤᱞᱞᱤ ᱨᱮᱱ ᱠᱚᱱᱵᱷᱮᱱᱚᱨ ᱞᱮᱠᱟᱛᱮ ᱠᱤᱱ ᱠᱟᱹᱢᱤ ᱠᱟᱱᱟ᱾ ᱤᱱᱟᱹ ᱥᱩᱢᱩᱝ ᱫᱚ ᱵᱟᱝᱟ, ᱟᱵᱚ ᱡᱚᱛᱚ ᱠᱚ ᱟᱸᱡᱚᱢ ᱞᱮᱠᱷᱟᱱ ᱟᱹᱰᱤ ᱨᱟᱹᱥᱠᱟᱹ ᱵᱩᱡᱷᱟᱹᱜᱼᱟ, ᱜᱚᱨᱚᱵᱽ ᱦᱚᱸ ᱵᱩᱡᱷᱟᱹᱜᱼᱟ᱾ ᱛᱮᱦᱮᱧ ᱡᱮᱛᱮ ᱵᱮᱲᱮ 2022 ᱠᱷᱚᱱ 2032 ᱵᱷᱤᱛᱤᱨ ᱨᱮ ᱤᱱᱴᱟᱨᱱᱮᱥᱱᱟᱞ ᱤᱱᱰᱤᱡᱤᱱᱟᱥ ᱞᱟᱝᱜᱩᱭᱮᱡᱽ ᱨᱮᱱᱟᱜ ᱡᱟᱦᱟᱸ ᱢᱤᱫᱴᱟᱝ ᱰᱤᱠᱮᱰ ᱢᱟᱱᱟᱣ ᱨᱮᱱᱟᱜ ᱡᱟᱦᱟᱸ ᱠᱩᱠᱢᱩ ᱟᱠᱟᱱᱟ, ᱚᱱᱟ ᱰᱤᱠᱮᱰ ᱢᱟᱱᱟᱣ ᱞᱟᱹᱜᱤᱫ ᱚᱱᱟ ᱠᱚᱢᱤᱴᱤ ᱢᱤᱫᱴᱟᱝ ᱵᱮᱨᱮᱫᱚᱜ ᱞᱟᱹᱜᱤᱫ, ᱟᱨ ᱚᱱᱟ ᱠᱚᱢᱤᱴᱤ ᱨᱮ ᱮᱥᱤᱭᱟ ᱠᱷᱚᱱ, ᱟᱵᱚ ᱮᱥᱤᱭᱟ ᱢᱚᱦᱟᱫᱮᱥ ᱠᱷᱚᱱ ᱡᱟᱦᱟᱸ ᱟᱹᱫᱤᱵᱟᱹᱥᱤ ᱠᱚᱣᱟᱜ ᱞᱟᱝᱜᱩᱭᱮᱡᱽ ᱤᱫᱤ ᱠᱟᱛᱮ ᱨᱤᱯᱨᱮᱡᱮᱱᱴᱮᱴᱤᱵᱷ ᱞᱟᱹᱜᱤᱫ ᱠᱚ ᱵᱟᱪᱷᱟᱣ ᱟᱠᱟᱫ ᱠᱤᱱᱟ, ᱩᱱᱠᱤᱱ ᱫᱚᱠᱤᱱ ᱦᱩᱭᱩᱜ ᱠᱟᱱᱟ ᱢᱟᱱᱚᱛᱟᱱ ᱢᱚᱫᱚᱱ ᱢᱳᱦᱚᱱ ᱥᱚᱨᱮᱱ᱾ ᱩᱱᱠᱤᱱ ᱩᱱᱟᱹᱜ ᱦᱟᱢᱟᱞ ᱠᱟᱹᱢᱤ ᱠᱤᱱ ᱜᱚᱜ ᱟᱠᱟᱫᱼᱟ, ᱟᱨ ᱜᱚᱨᱚᱵᱽ ᱵᱩᱡᱷᱟᱹᱜᱼᱟ ᱱᱚᱣᱟ ᱡᱮ ᱩᱱᱤ ᱫᱚ ᱦᱩᱭᱩᱜ ᱠᱟᱱᱟ ᱟᱵᱚ ᱳᱰᱤᱥᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱤᱱᱤᱡ, ᱩᱱᱤ ᱫᱚᱭ ᱦᱩᱭᱩᱜ ᱠᱟᱱᱟ ᱡᱤᱵᱚᱱ ᱵᱷᱳᱨ ᱥᱚᱦᱮᱫ, ᱟᱨ ᱟᱵᱚᱭᱤᱡ ᱠᱟᱱᱟᱭ ᱩᱱᱤ ᱫᱚ ᱚᱱᱚᱞᱤᱭᱟᱹ, ᱡᱟᱦᱟᱸᱭ ᱫᱚ ᱥᱟᱱᱛᱟᱲᱤ ᱚᱱᱚᱞᱤᱭᱟᱹ ᱠᱟᱱᱟᱭ, ᱡᱟᱦᱟᱸᱭ ᱫᱚ ᱟᱵᱚ ᱮᱥᱤᱭᱟ ᱨᱮ ᱡᱟᱦᱟᱸ ᱛᱤᱱᱟᱹᱜ ᱢᱮᱱᱟᱜ ᱠᱚᱣᱟ ᱟᱹᱫᱤᱵᱟᱹᱥᱤ, ᱩᱱᱠᱩᱣᱟᱜ ᱡᱟᱦᱟᱸ ᱛᱤᱱᱟᱹᱜ ᱢᱮᱱᱟᱜᱼᱟ, ᱨᱚᱲ ᱛᱟᱠᱚ, ᱚᱞ ᱛᱟᱠᱚ ᱢᱮᱱᱟᱜᱼᱟ, ᱚᱱᱟ ᱤᱫᱤ ᱠᱟᱛᱮ ᱥᱮᱴᱮᱨᱚᱜᱼᱟᱭ ᱱᱟᱦᱟᱜ ᱤᱱᱴᱟᱨᱱᱮᱥᱱᱟᱞ ᱟᱠᱷᱲᱟ ᱛᱮ᱾ ᱟᱨ ᱩᱱᱤ ᱜᱚᱢᱠᱮ ᱛᱮᱦᱮᱧ ᱟᱵᱚ ᱠᱚ ᱛᱟᱞᱟᱨᱮ ᱢᱮᱱᱟᱭᱟ, ᱟᱹᱰᱤ ᱨᱟᱹᱥᱠᱟᱹ ᱟᱨ ᱟᱹᱰᱤ ᱜᱚᱨᱚᱵᱽ ᱵᱩᱡᱷᱟᱹᱜ ᱠᱟᱱᱟ᱾ ᱟᱫᱚ ᱩᱱᱠᱤᱱ ᱦᱚᱸ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱯᱟᱦᱴᱟ ᱠᱷᱚᱱ ᱟᱹᱰᱤ ᱜᱩᱱ ᱢᱟᱱᱟᱱ ᱥᱟᱨᱦᱟᱣ ᱥᱟᱞᱟᱜ ᱛᱮ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢ ᱠᱮᱫ ᱠᱤᱱ᱾ ᱢᱩᱪᱟᱹᱫ ᱨᱮ ᱟᱵᱚᱭᱤᱡ ᱡᱚᱛᱚ ᱠᱷᱚᱱ ᱫᱟᱢᱟᱱ ᱥᱮᱨᱮᱧ ᱵᱟᱰᱚᱦᱤ, ᱥᱮᱨᱮᱧ ᱨᱩᱥᱤᱠᱟ, ᱵᱟᱝ ᱫᱚ ᱱᱚᱣᱟ ᱡᱟᱦᱟᱸ ᱛᱤᱱᱟᱹᱜ ᱫᱤᱱ ᱟᱵᱚᱣᱟᱜ ᱱᱚᱣᱟ ᱡᱤᱭᱚᱱ ᱢᱮᱱᱟᱜᱼᱟ, ᱱᱚᱣᱟ ᱡᱤᱭᱚᱱ ᱵᱷᱤᱛᱤᱨ ᱨᱮ ᱯᱟᱞᱮ ᱞᱟᱹᱭ ᱞᱮᱠᱷᱟᱱ ᱫᱚ ᱡᱚᱛᱚ ᱠᱷᱚᱱ ᱴᱨᱮᱰᱤᱥᱚᱱᱟᱞ ᱨᱟᱦᱟ ᱛᱮ ᱡᱟᱦᱟᱸᱭ ᱠᱤᱱ ᱥᱮᱨᱮᱧᱮᱜᱼᱟ, ᱡᱟᱦᱟᱸᱭ ᱫᱚ ᱱᱤᱛ ᱦᱟᱹᱵᱤᱡ ᱵᱟᱹᱠᱤᱱ ᱵᱟᱹᱜᱤ ᱟᱠᱟᱣᱟᱜᱼᱟ ᱟᱵᱚᱣᱟᱜ ᱡᱟᱦᱟᱸ ᱢᱩᱲᱩᱫ ᱨᱟᱦᱟ, ᱩᱱᱠᱤᱱ ᱜᱚᱢᱠᱮ ᱢᱟᱱᱚᱛᱟᱱ ᱢᱚᱝᱜᱚᱞ ᱦᱟᱸᱥᱫᱟᱜ ᱛᱟᱹᱠᱤᱱ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ, ᱡᱟᱦᱟᱸᱭ ᱧᱮᱞ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱨᱟᱹᱥᱠᱟᱹ ᱥᱟᱞᱟᱜ ᱩᱱᱠᱤᱱ ᱤᱧ ᱟᱛᱟᱝ ᱫᱟᱨᱟᱢ ᱠᱮᱫ ᱠᱤᱱᱟ᱾ ᱠᱚᱭᱮᱞ ᱯᱚᱧᱪᱟᱱᱚᱱ ᱢᱟᱨᱰᱤ ᱮᱣᱟᱨᱰ ᱦᱚᱸ, ᱥᱤᱨᱯᱟᱹ ᱦᱚᱸᱠᱚ ᱮᱢ ᱟᱠᱟᱫ ᱠᱤᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱟᱩᱨᱠᱮᱞᱟ ᱪᱟᱸᱜᱟ ᱯᱟᱦᱴᱟ ᱠᱷᱚᱱ 2007 ᱥᱟᱞ ᱨᱮ᱾ ᱚᱱᱟ ᱥᱩᱢᱩᱝ ᱫᱚ ᱵᱟᱝᱟ, ᱱᱩᱠᱤᱱ ᱫᱚ ᱵᱷᱟᱨᱚᱛ ᱡᱟᱠᱟᱛ ᱨᱮ ᱠᱚᱭᱮᱞ ᱢᱮᱱᱛᱮ ᱠᱤᱱ ᱵᱟᱲᱟᱭᱚᱜᱼᱟ, ᱵᱷᱚᱸᱡᱽ ᱠᱚᱭᱮᱞ ᱢᱮᱱᱛᱮ ᱠᱤᱱ ᱵᱟᱲᱟᱭᱚᱜᱼᱟ᱾ ᱩᱱᱠᱤᱱ ᱦᱚᱸ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ᱾ ᱟᱹᱰᱤ ᱜᱩᱱᱢᱟᱱᱟᱱ ᱥᱟᱨᱦᱟᱣ ᱥᱟᱞᱟᱜ ᱛᱮ ᱛᱮᱦᱮᱧ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱯᱟᱦᱴᱟ ᱠᱷᱚᱱᱤᱧ ᱟᱛᱟᱝ ᱫᱟᱨᱟᱢ ᱠᱮᱫ ᱠᱤᱱᱟ ᱟᱨ ᱥᱟᱨᱦᱟᱣ ᱤᱧ ᱪᱟᱞ ᱟᱹᱠᱤᱱ ᱠᱟᱱᱟ᱾ ᱛᱮᱦᱮᱧ ᱟᱵᱚ ᱠᱚ ᱥᱟᱨᱦᱟᱣ ᱞᱟᱹᱜᱤᱫ ᱢᱮᱱᱟᱜ ᱠᱤᱱ ᱛᱟᱵᱚᱣᱟ ᱡᱚᱜᱚ ᱥᱩᱛᱨᱮᱛ ᱢᱟᱱᱚᱛᱟᱱ ᱢᱚᱦᱮᱥᱚᱨ ᱥᱚᱨᱮᱱ, ᱩᱱᱠᱤᱱ ᱦᱚᱸ ᱟᱹᱰᱤ ᱟᱹᱰᱤ ᱥᱟᱨᱦᱟᱣ᱾ ᱱᱚᱣᱟ ᱛᱮᱦᱮᱧᱟᱜ ᱣᱮᱵᱤᱱᱟᱨ ᱨᱮ ᱡᱟᱦᱟᱸ ᱜᱮ ᱫᱤᱥᱚᱢ ᱦᱚᱲ ᱠᱚ, ᱫᱤᱥᱚᱢ ᱠᱷᱚᱱ ᱠᱚ ᱥᱮᱴᱮᱨ ᱟᱠᱟᱱ ᱛᱟᱵᱚᱣᱟ, ᱚᱱᱚᱞᱤᱭᱟᱹ ᱠᱚ, ᱪᱤᱠᱤ ᱫᱩᱞᱟᱹᱲᱤᱭᱟᱹ ᱠᱚ, ᱥᱟᱶᱛᱟ ᱫᱩᱞᱟᱹᱲᱤᱭᱟᱹ ᱠᱚ, ᱛᱮᱦᱮᱧ ᱡᱟᱦᱟᱸ ᱜᱮᱵᱚᱱ ᱥᱮᱴᱮᱨ ᱟᱠᱟᱱᱟ, ᱡᱚᱛᱚ ᱠᱚᱜᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱟᱹᱰᱤ ᱨᱟᱹᱥᱠᱟᱹ ᱥᱮᱞᱮᱫ ᱟᱛᱟᱝ ᱫᱟᱨᱟᱢ ᱥᱟᱞᱟᱜ ᱛᱮ ᱡᱚᱛᱚ ᱠᱚᱧ ᱥᱟᱨᱦᱟᱣ ᱠᱮᱫ ᱵᱚᱱᱟ᱾ ᱢᱟ ᱛᱚᱵᱮ ᱱᱤᱱᱟᱹᱜ ᱜᱮ ᱟᱛᱟᱝ ᱫᱟᱨᱟᱢ ᱠᱟᱛᱷᱟ ᱫᱚᱧ ᱨᱚᱲᱟ, ᱤᱱᱟᱹᱜ ᱜᱮ ᱨᱚᱲ ᱠᱟᱛᱮ ᱟᱨᱚ ᱫᱩᱥᱨᱟᱹ ᱡᱚᱛᱚ ᱠᱚ ᱟᱹᱰᱤ ᱟᱹᱰᱤ ᱥᱟᱨᱦᱟᱣ ᱥᱟᱞᱟᱜ ᱛᱮᱧ ᱟᱛᱟᱝ ᱫᱟᱨᱟᱢ ᱠᱮᱫ ᱵᱚᱱᱟ᱾ ᱢᱟ ᱛᱚᱵᱮ ᱤᱧᱟᱹᱜ ᱞᱟᱥᱟᱬᱦᱮᱫ ᱡᱚᱦᱟᱨ᱾ ᱥᱚᱨᱳᱡᱽ ᱵᱟᱹᱵᱩ, ᱚᱱᱟ ᱵᱟᱭ ᱟᱸᱡᱚᱢᱚᱜ ᱠᱟᱱ ᱛᱟᱵᱤᱱᱟ, ᱚᱱᱟ ᱤᱭᱟᱹ ᱵᱤᱱ, ᱚᱱ ᱵᱤᱱ᱾ ᱦᱚᱸ, ᱟᱹᱰᱤ ᱟᱹᱰᱤ ᱥᱟᱨᱦᱟᱣ ᱚᱨᱡᱩᱱ ᱵᱟᱹᱵᱩ᱾ ᱟᱹᱵᱤᱱ ᱟᱹᱰᱤ ᱱᱤᱥᱴᱟᱹ ᱯᱩᱥᱴᱟᱹ ᱛᱮ, ᱟᱹᱰᱤ ᱪᱚᱨᱚᱠ ᱫᱷᱟᱨᱟ ᱛᱮ ᱛᱮᱦᱮᱧᱟᱜ ᱟᱛᱟᱝ ᱫᱟᱨᱟᱢ ᱠᱟᱹᱢᱤ ᱦᱚᱨᱟ ᱵᱤᱱ ᱛᱩᱞᱟᱹᱣ ᱠᱮᱫ ᱛᱟᱵᱚᱱᱟ᱾ ᱱᱤᱛᱚᱜ ᱫᱚ ᱩᱰᱷᱟᱹᱣ ᱟᱠᱷᱲᱟ ᱞᱟᱹᱜᱤᱫ ᱤᱧ ᱱᱮᱦᱚᱨ ᱠᱤᱱᱟ ᱰᱚᱠᱴᱚᱨ ᱜᱚᱝᱜᱟᱫᱷᱚᱨ ᱦᱟᱸᱥᱫᱟ ᱛᱤᱠᱤᱱ, ᱟᱨ ᱠᱚᱱᱵᱷᱮᱱᱟᱨ ᱥᱟᱦᱤᱛᱭᱚ ᱮᱠᱟᱰᱮᱢᱤ, ᱟᱹᱠᱤᱱᱟᱜ ᱯᱚᱨᱤᱪᱚᱭ ᱵᱤᱱ ᱵᱟᱲᱟᱭ ᱠᱮᱜᱼᱟ᱾ ᱟᱫᱚ ᱜᱚᱝᱜᱟᱫᱷᱚᱨ ᱜᱚᱢᱠᱮ ᱛᱤᱠᱤᱱ ᱤᱧ ᱱᱮᱦᱚᱨᱮᱫ ᱠᱤᱱᱟ, ᱛᱮᱦᱮᱧᱟᱜ ᱩᱰᱷᱟᱹᱣ ᱟᱠᱷᱲᱟ ᱠᱟᱹᱢᱤ ᱦᱚᱨᱟ ᱠᱤᱱ ᱨᱮᱠᱤᱱ ᱥᱮᱞᱮᱫᱚᱜᱼᱟ᱾ ᱥᱟᱨᱦᱟᱣ ᱥᱚᱨᱳᱡᱽ ᱵᱟᱹᱵᱩ᱾ ᱠᱚᱭᱮᱞ ᱯᱚᱧᱪᱟᱱᱚᱱ ᱢᱟᱱᱰᱤᱭᱟᱜ ᱡᱟᱱᱟᱢ ᱢᱟᱦᱟ ᱨᱮ ᱮᱛᱚᱦᱚᱵ ᱨᱮ ᱟᱡᱟᱜ ᱯᱟᱸᱡᱟ ᱯᱟᱨᱟᱭᱱᱤ ᱨᱮ ᱤᱧᱟᱹᱜ ᱜᱚᱰ ᱡᱚᱦᱟᱨ ᱤᱧ ᱪᱟᱞᱮᱜᱼᱟ᱾ ᱥᱟᱶᱛᱮ ᱡᱟᱦᱟᱸᱭ ᱠᱚ ᱱᱚᱣᱟ ᱣᱮᱵᱤᱱᱟᱨ ᱨᱮ ᱥᱮᱞᱮᱫ ᱢᱮᱱᱟᱜ ᱵᱚᱱᱟ ᱟᱨ ᱡᱟᱦᱟᱸᱭ ᱠᱚ ᱟᱸᱡᱚᱢ ᱥᱟᱸᱜᱮ ᱞᱟᱹᱜᱤᱫ ᱡᱚᱲᱟᱣ ᱟᱠᱟᱱᱟ ᱵᱚ, ᱩᱱᱠᱩ ᱡᱚᱛᱚ ᱠᱚᱴᱷᱮᱱ ᱥᱮᱬᱟᱭᱤᱡ ᱫᱚ ᱤᱧᱟᱹᱜ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱪᱚᱜ ᱡᱚᱦᱟᱨ᱾ ᱥᱟᱹᱨᱤᱜᱮ ᱛᱮᱦᱮᱧ ᱫᱚ ᱟᱹᱰᱤ ᱨᱟᱹᱥᱠᱟᱹ ᱨᱮᱭᱟᱜ ᱫᱤᱱ ᱠᱟᱱ ᱜᱮᱭᱟ᱾ ᱪᱮᱫᱟᱜ ᱵᱟᱝᱢᱟ ᱥᱟᱶᱛᱟ ᱞᱟᱹᱜᱤᱫ ᱛᱮ ᱡᱟᱦᱟᱸᱭ ᱟᱹᱰᱤ ᱵᱷᱟᱹᱜᱤ ᱥᱟᱸᱫᱮᱥᱮ ᱮᱢ ᱦᱚᱴᱚ ᱟᱠᱟᱫᱼᱟ, ᱚᱱᱠᱟᱱ ᱢᱤᱫ ᱜᱟᱹᱠᱷᱩᱲᱟᱜ ᱡᱟᱱᱟᱢ ᱫᱤᱱ ᱢᱟᱱᱟᱣ ᱨᱮᱭᱟᱝ ᱛᱮᱦᱮᱧ ᱛᱟᱠ ᱵᱚ ᱧᱟᱢ ᱫᱟᱲᱮ ᱟᱠᱟᱫᱼᱟ᱾ ᱱᱚᱣᱟ ᱞᱟᱹᱜᱤᱫ ᱛᱮ ᱥᱟᱨᱦᱟᱣ ᱮᱛᱮ ᱦᱩᱭᱩᱜᱼᱟ ᱢᱟᱱᱚᱛᱟᱱ ᱡᱚᱫᱩᱢᱚᱬᱤ ᱵᱮᱥᱨᱟ, ᱪᱮᱫᱟᱜ ᱪᱤ ᱩᱱᱤ ᱜᱮ ᱱᱚᱣᱟ ᱫᱚᱭ ᱩᱭᱦᱟᱹᱨᱟᱫ ᱵᱚᱱᱟ᱾ ᱟᱨ ᱚᱱᱟ ᱠᱷᱟᱹᱛᱤᱨ ᱜᱮ ᱱᱟᱦᱟᱜ ᱟᱭᱥᱣᱟ ᱩᱰᱤᱥᱟ ᱪᱟᱸᱜᱟ ᱯᱟᱦᱴᱟ ᱠᱷᱚᱱ ᱱᱚᱣᱟ ᱡᱟᱱᱟᱢ ᱫᱤᱱ ᱫᱚᱵᱚᱱ ᱢᱟᱱᱟᱣ ᱫᱟᱲᱮᱭᱟᱜ ᱠᱟᱱᱟ᱾ ᱟᱨ ᱟᱡᱟᱜ ᱥᱟᱶᱦᱮᱫ ᱮᱱᱮᱢ ᱡᱟᱦᱟᱸ, ᱚᱱᱟ ᱵᱷᱤᱛᱤᱨ ᱨᱮᱦᱚᱸ ᱵᱚᱨᱚᱱᱰᱤᱭᱟᱝ ᱛᱟᱠ ᱵᱚ ᱧᱟᱢ ᱟᱠᱟᱫᱼᱟ᱾ ᱡᱩᱫᱤ ᱠᱚᱭᱮᱞ ᱯᱚᱧᱪᱟᱱᱚᱱ ᱢᱟᱨᱰᱤᱭᱟᱜ ᱡᱤᱭᱚᱱ ᱥᱮᱫ ᱵᱚ ᱵᱮᱸᱜᱮᱫᱟᱜᱼᱟ, ᱮᱱᱠᱷᱟᱱ ᱵᱚ ᱧᱟᱢᱟ ᱡᱮ ᱟᱡ ᱚᱱᱠᱟᱱ ᱚᱠᱛᱚ ᱨᱮ ᱡᱟᱱᱟᱢ ᱞᱮᱱᱟ, ᱡᱚᱠᱷᱚᱱ ᱱᱚᱣᱟ ᱥᱤᱧᱚᱛ ᱫᱚ ᱤᱝᱨᱮᱡᱽ ᱠᱚᱣᱟᱜ ᱜᱚᱵᱚᱞ ᱨᱮ ᱛᱟᱦᱮᱸ ᱠᱟᱱᱟ᱾ ᱟᱹᱰᱤ ᱫᱤᱱ ᱫᱷᱟᱹᱵᱤᱡ ᱱᱚᱣᱟ ᱫᱤᱥᱚᱢ ᱟᱠᱚ ᱛᱟᱹᱨᱤ ᱨᱮ ᱛᱟᱦᱮᱸᱭᱮᱱ ᱛᱮ ᱱᱟᱦᱟᱪᱟᱨ ᱦᱚᱸ ᱵᱟᱹᱲᱛᱤ ᱜᱚᱫ ᱞᱮᱱᱟ᱾ ᱚᱱᱟᱛᱮ ᱡᱚᱛᱚ ᱴᱚᱴᱷᱟ ᱠᱷᱚᱱ ᱦᱚᱲ ᱠᱚ ᱩᱭᱦᱟᱹᱨᱮᱫ ᱛᱟᱦᱮᱸᱫ, ᱱᱩᱠᱩ ᱫᱚ ᱪᱮᱫ ᱞᱮᱠᱟ ᱨᱮᱵᱚ ᱞᱟᱜᱟ ᱠᱚᱣᱟ᱾ ᱩᱰᱤᱥᱟ ᱥᱮᱫ ᱵᱚ ᱵᱮᱸᱜᱮᱫᱟᱜᱼᱟ, ᱮᱱᱮᱜᱮ ᱯᱟᱨᱚᱢ ᱜᱚᱫ ᱞᱮᱱᱟ ᱥᱚᱵᱩᱡᱚ ᱡᱩᱜᱚ᱾ ᱡᱩᱫᱤ ᱵᱟ ᱟᱹᱰᱤ ᱦᱚᱲ ᱥᱚᱵᱩᱡᱚ ᱡᱩᱜᱚ ᱫᱚ ᱢᱤᱫᱴᱟᱝ ᱡᱩᱜᱚ ᱢᱮᱱᱛᱮ ᱫᱚ ᱵᱟᱠᱚ ᱟᱸᱜᱚᱪ ᱟᱠᱟᱫᱼᱟ, ᱟᱨ ᱠᱚ ᱢᱮᱱ ᱟᱠᱟᱫᱼᱟ ᱱᱚᱣᱟ ᱫᱚ ᱢᱤᱫᱴᱟᱝ ᱱᱟᱣᱟ ᱡᱩᱜᱽ ᱨᱮᱭᱟᱝ ᱟᱵᱷᱟᱥ ᱠᱟᱱᱟ᱾ ᱮᱱᱦᱚᱸ ᱚᱸᱰᱮ ᱡᱟᱦᱟᱸ ᱵᱩᱫᱷ ᱜᱮᱭᱟᱱ ᱦᱚᱲ ᱠᱚ, ᱪᱤ ᱥᱮᱪᱮᱫ ᱥᱮᱭᱟᱱ ᱦᱚᱲ ᱠᱚ, ᱪᱤ ᱡᱩᱣᱟᱹᱱ ᱠᱚ ᱠᱚ ᱨᱟᱠᱟᱵ ᱦᱮᱡ ᱞᱮᱱᱟ, ᱦᱚᱲ ᱠᱚ ᱪᱤᱨᱜᱟᱹᱞ ᱠᱚ ᱨᱮᱭᱟᱝ ᱟᱨ ᱯᱷᱩᱨᱜᱟᱹᱞ ᱠᱚ ᱨᱮᱭᱟᱝ, ᱚᱱᱟ ᱫᱚ ᱵᱤᱥᱛᱤ ᱧᱮᱞ ᱞᱮᱱᱟ ᱚᱱᱟ ᱥᱚᱵᱩᱡᱚ ᱡᱩᱜᱚ ᱢᱮᱱᱚᱜᱚᱜ ᱠᱟᱱ ᱚᱠᱛᱚ ᱨᱮᱜᱮ᱾ ᱱᱚᱰᱮᱱᱤᱡ ᱚᱨᱱᱚᱫᱟ ᱥᱚᱝᱠᱚᱨ, ᱵᱳᱭᱠᱩᱱᱴᱷᱚᱱᱟᱛᱷ, ᱠᱟᱲᱤᱱᱫᱤ ᱪᱚᱨᱚᱬ, ᱥᱚᱨᱚᱛ ᱪᱚᱱᱫᱨᱚ ᱟᱨ ᱟᱪᱟᱨᱡᱚ ᱦᱚᱨᱤᱦᱚᱨ ᱠᱚ ᱢᱤᱫ ᱠᱟᱛᱮ ᱩᱱᱠᱩ ᱫᱚ ᱢᱤᱫᱴᱟᱝ ᱯᱟᱛᱷᱟᱢ ᱠᱚ ᱪᱟᱹᱞᱩᱭᱮᱫ ᱛᱟᱦᱮᱸᱫ, ᱚᱵᱚᱠᱟᱥᱚ ᱢᱮᱱᱛᱮ᱾ ᱚᱸᱰᱮ ᱫᱚ ᱦᱚᱲ ᱪᱤᱨᱜᱟᱹᱞ ᱠᱚ ᱨᱮᱭᱟᱝ ᱜᱮ ᱩᱱᱠᱩ ᱫᱚᱠᱚ ᱠᱟᱹᱢᱤ ᱞᱮᱜᱼᱟ᱾ ᱟᱨ ᱚᱱᱟ ᱛᱮᱜᱮ ᱱᱟᱦᱟᱜ ᱟᱹᱰᱤ ᱦᱚᱲ ᱟᱠᱚᱣᱟᱜ ᱚᱱᱟ ᱠᱟᱹᱢᱤ ᱫᱚᱠᱚ ᱥᱟᱨᱦᱟᱣᱟᱫ ᱛᱟᱦᱮᱸᱫ᱾ ᱚᱱᱟ ᱦᱚᱲ ᱩᱥᱠᱟᱹᱣ ᱪᱤ ᱦᱚᱲ ᱩᱫᱽᱜᱟᱹᱣ ᱪᱤ ᱱᱚᱣᱟ ᱫᱤᱥᱚᱢ ᱯᱷᱩᱨᱜᱟᱹᱞ ᱞᱟᱹᱜᱤᱫᱟᱜ ᱠᱟᱹᱢᱤ ᱦᱚᱨᱟ ᱩᱲᱤᱥᱥᱟ ᱥᱩᱢᱩᱝ ᱨᱮ ᱛᱟᱦᱮᱸ ᱠᱟᱱᱟ, ᱚᱱᱠᱟ ᱫᱚ ᱵᱟᱝᱜᱮ᱾ ᱵᱮᱝᱜᱚᱞ ᱥᱮᱫ ᱦᱚᱸ ᱱᱚᱣᱟ ᱫᱚ ᱧᱮᱞ ᱞᱮᱱ ᱜᱮᱭᱟ᱾ ᱯᱨᱚᱢᱚᱛᱷᱚᱱᱟᱛᱷ ᱪᱳᱣᱫᱷᱩᱨᱤ ᱟᱹᱭᱩᱨ ᱛᱮ ᱚᱸᱰᱮ ᱡᱩᱣᱟᱹᱱ ᱠᱚᱠᱚ ᱢᱤᱫ ᱞᱮᱱᱟ ᱟᱨ ᱠᱚ ᱪᱟᱞᱟᱣ ᱞᱮᱜᱼᱟ ᱢᱤᱫᱴᱟᱝ ᱥᱟᱶᱦᱮᱫ ᱯᱟᱛᱷᱟᱢ, ᱡᱟᱦᱟᱸ ᱨᱮᱭᱟᱝ ᱧᱩᱛᱩᱢ ᱛᱟᱦᱮᱸ ᱠᱟᱱᱟ ᱥᱚᱵᱩᱡᱚ ᱯᱚᱛᱨᱤᱠᱟ᱾ ᱚᱸᱰᱮ ᱡᱟᱦᱟᱸᱭ ᱠᱚᱠᱚ ᱢᱤᱫᱴᱷᱮᱡ ᱞᱮᱱᱟ, ᱪᱤ ᱡᱩᱢᱤᱫ ᱞᱮᱱᱟ, ᱩᱱᱠᱩ ᱠᱚᱴᱷᱮᱱ ᱨᱚᱵᱤᱱᱫᱨᱚᱱᱟᱛᱷ ᱴᱟᱜᱳᱨ ᱫᱚᱭ ᱧᱮᱞᱮᱫ ᱛᱟᱦᱮᱸᱫ ᱱᱟᱣᱟ ᱟᱸᱥ, ᱱᱟᱣᱟ ᱠᱩᱠᱢᱩ᱾ ᱚᱱᱟᱛᱮ ᱡᱚᱠᱷᱚᱱ ᱮᱛᱚᱦᱚᱵ ᱯᱟᱛᱷᱟᱢ ᱪᱷᱟᱯᱟᱭᱮᱱᱟ, ᱚᱱᱟ ᱨᱮᱜᱮ ᱟᱡᱟᱜ ᱮᱭᱟᱭ ᱜᱚᱴᱮᱡ ᱚᱱᱚᱬᱦᱮ ᱴᱷᱟᱶ ᱮ ᱧᱟᱢ ᱞᱮᱜᱼᱟ᱾ ᱟᱨ ᱩᱱᱠᱩ ᱩᱫᱽᱜᱟᱹᱣ ᱠᱚ ᱞᱟᱹᱜᱤᱫ ᱚᱸᱰᱮ ᱡᱟᱦᱟᱸ ᱟᱡᱟᱜ ᱟᱲᱟᱝ ᱛᱟᱦᱮᱸ ᱠᱟᱱᱟ, ᱚᱱᱟ ᱫᱚ ᱛᱟᱦᱮᱸ ᱠᱟᱱᱟ, "ᱳᱨᱮ ᱥᱚᱵᱩᱡᱽ, ᱳᱨᱮ ᱚᱵᱩᱡᱽ, ᱳᱨᱮ ᱟᱢᱟᱨ ᱠᱟᱧᱪᱟ᱾" ᱩᱱᱠᱩ ᱜᱩᱴ ᱫᱚ, ᱩᱱᱠᱩ ᱡᱩᱣᱟᱹᱱ ᱜᱩᱴ ᱫᱚ ᱠᱚল্ଲୋଳ ᱜᱩᱥᱴᱷᱤ ᱢᱮᱱᱛᱮ ᱠᱚ ᱢᱮᱱ ᱞᱮᱱᱟ᱾ ᱟᱠᱚ ᱵᱷᱤᱛᱤᱨ ᱨᱮ ᱦᱟᱦᱟᱲᱟ ᱢᱟᱪᱷᱟ ᱢᱤᱫᱴᱟᱝ ᱡᱩᱢᱤᱫ ᱧᱮᱞ ᱞᱮᱱᱟ, ᱡᱟᱦᱟᱸ ᱫᱚ ᱮᱴᱟᱜ ᱥᱟᱶᱦᱮᱫ ᱨᱮ ᱟᱞᱜᱟ ᱛᱮ ᱵᱟᱭ ᱧᱮᱞ ᱜᱚᱫᱚᱜᱼᱟ᱾ ᱚᱱᱟ ᱫᱚ ᱦᱩᱭᱩᱜ ᱠᱟᱱᱟ, 12 ᱦᱚᱲ ᱢᱮᱥᱟ ᱠᱟᱛᱮ ᱢᱤᱫᱴᱟᱝ ᱜᱟᱢᱟᱢ ᱠᱚ ᱚᱞ ᱞᱮᱜᱼᱟ, ᱡᱟᱦᱟᱸ ᱨᱮᱭᱟᱜ ᱧᱩᱛᱩᱢ ᱫᱚ ᱛᱟᱦᱮᱸ ᱠᱟᱱᱟ ᱵᱟᱨᱚᱭᱟᱨᱤ᱾ ᱟᱨ ᱚᱱᱟ ᱯᱟᱸᱡᱟ ᱠᱟᱛᱮ ᱜᱮ ᱳᱰᱤᱥᱟ ᱨᱮᱦᱚᱸ ᱡᱩᱣᱟᱹᱱ ᱠᱚ ᱢᱤᱫᱴᱟᱝ ᱜᱟᱢᱟᱢ ᱠᱚ ᱚᱞ ᱞᱮᱜᱼᱟ ᱟᱨᱮ ᱦᱚᱲ ᱛᱮ, ᱚᱱᱟ ᱨᱮᱭᱟᱜ ᱧᱩᱛᱩᱢ ᱫᱚ ᱦᱩᱭᱩᱜ ᱠᱟᱱᱟ ᱵᱟᱥᱚᱱᱛᱤ᱾ ᱱᱚᱣᱟ ᱨᱮᱭᱟᱝ ᱚᱨᱥᱚᱝ ᱦᱤᱱᱫᱤ ᱥᱟᱶᱦᱮᱫ ᱨᱮᱦᱚᱸ ᱧᱮᱞ ᱜᱚᱫ ᱞᱮᱱᱟ᱾ ᱦᱤᱱᱫᱤ ᱥᱟᱶᱦᱮᱫ ᱨᱮ ᱡᱟᱦᱟᱸ ᱧᱮᱞ ᱞᱮᱱᱟ ᱡᱮ ᱡᱟᱦᱟᱸ ᱡᱩᱣᱟᱹᱱ ᱠᱚᱠᱚ ᱚᱰᱚᱠ ᱦᱮᱡ ᱞᱮᱱᱟ, ᱩᱱᱠᱩ ᱫᱚᱠᱚ ᱢᱮᱱᱚᱜᱚᱜ ᱠᱟᱱ ᱛᱟᱦᱮᱸᱫ ᱪᱷᱟᱭᱟᱵᱟᱫᱤ ᱜᱳᱥᱴᱷᱤ᱾ ᱚᱱᱠᱟ ᱪᱮ ᱱᱚᱣᱟ ᱫᱚ ᱢᱚᱨᱟᱴᱷᱤ ᱥᱟᱶᱦᱮᱫ ᱨᱮᱦᱚᱸ ᱧᱮᱞ ᱞᱮᱱᱟ, ᱟᱨ ᱩᱱᱠᱩ ᱫᱚ ᱠᱚ ᱢᱮᱱᱚᱜᱚᱜ ᱠᱟᱱ ᱛᱟᱦᱮᱸᱫ ᱡᱮ ᱧᱩᱛᱩᱢ ᱞᱮᱱᱟ ᱨᱚᱵᱤᱠᱚᱨᱚ ᱢᱚᱱᱰᱚᱞ ᱢᱮᱱᱛᱮ᱾ ᱱᱚᱝᱠᱟ ᱢᱤᱫᱴᱟᱝ ᱚᱠᱛᱚ ᱡᱩᱫᱤ ᱟᱵᱚ ᱵᱚᱱ ᱵᱮᱸᱜᱮᱫᱟᱜᱼᱟ, ᱮᱱᱠᱷᱟᱱ ᱚᱸᱰᱮ ᱫᱚ ᱥᱟᱶᱦᱮᱫ ᱨᱮᱭᱟᱝ ᱪᱷᱟᱯ ᱫᱚ ᱟᱡ ᱟᱡ ᱛᱮᱜᱮ ᱧᱮᱞ ᱜᱚᱫᱚᱜ ᱠᱟᱱᱟ᱾ ᱵᱤᱥᱛᱤ ᱠᱟᱭᱛᱮ ᱡᱩᱫᱤ ᱵᱚ ᱵᱮᱸᱜᱮᱫᱟᱜᱼᱟ, ᱮᱛᱚᱦᱚᱵ ᱡᱮᱜᱮᱛᱟᱹᱨᱤ ᱞᱟᱹᱲᱦᱟᱹᱭ ᱠᱷᱚᱱ ᱫᱚᱥᱟᱨ ᱡᱮᱜᱮᱛᱟᱹᱨᱤ ᱞᱟᱹᱲᱦᱟᱹᱭ ᱨᱮᱭᱟᱝ ᱚᱠᱛᱚ, ᱮᱱᱠᱷᱟᱱ ᱟᱵᱚ ᱵᱚ ᱧᱟᱢᱟ ᱡᱮ ᱩᱱ ᱚᱠᱛᱚ ᱨᱮ ᱟᱹᱨᱩ ᱯᱷᱮᱨᱟᱣ ᱨᱮᱭᱟᱝ ᱢᱤᱫᱴᱟᱝ ᱞᱟᱹᱲᱦᱟᱹᱭ ᱟᱹᱰᱤ ᱛᱮᱫ ᱜᱮ ᱥᱮᱱᱚᱜ ᱠᱟᱱ ᱛᱟᱦᱮᱸᱫ᱾ ᱡᱩᱫᱤ ᱚᱱᱟ ᱚᱠᱛᱚ ᱵᱚ ᱵᱮᱸᱜᱮᱫᱟ, ᱮᱱᱠᱷᱟᱱ ᱵᱚ ᱧᱟᱢᱟ ᱚᱱᱟ ᱚᱠᱛᱚ ᱨᱮᱜᱮ ᱚᱞᱪᱤᱠᱤ ᱡᱟᱱᱟᱢᱮ ᱦᱟᱛᱟᱣ ᱞᱮᱜᱼᱟ᱾ ᱚᱱᱟ ᱚᱠᱛᱚ ᱨᱮᱜᱮ ᱯᱟᱹᱣᱩᱞ ᱡᱩᱡᱷᱟᱹᱨ ᱥᱚᱨᱮᱱᱟᱜ ᱵᱟᱦᱟ ᱰᱟᱹᱞᱩᱣᱟᱹ, ᱨᱚᱜᱷᱩᱱᱟᱛᱷ ᱢᱩᱨᱢᱩᱣᱟᱜ ᱦᱚᱨ ᱥᱮᱨᱮᱧ ᱪᱷᱟᱯᱟ ᱞᱮᱱᱟ᱾ ᱟᱨ ᱟᱵᱚᱨᱮᱱ ᱡᱩᱣᱟᱹᱱ ᱠᱚ ᱟᱠᱚ ᱦᱚᱸ ᱢᱤᱫ ᱠᱟᱛᱮ ᱦᱚᱲ ᱠᱚ ᱪᱤᱨᱜᱟᱹᱞ ᱠᱚ ᱨᱮᱭᱟᱝ ᱠᱚ ᱠᱟᱹᱢᱤᱭᱮᱫ ᱛᱟᱦᱮᱸᱫ᱾ ᱡᱮᱢᱚᱱ ᱠᱚᱨᱩᱬᱟᱠᱚᱨ ᱦᱮᱢᱵᱨᱚᱢ, ᱥᱩᱱᱟᱹᱨᱟᱢ ᱥᱚᱨᱮᱱ ᱠᱚ, ᱩᱱᱠᱩ ᱫᱚ ᱪᱮᱫ ᱠᱚ ᱪᱤᱠᱟᱹᱭᱮᱫ ᱛᱟᱦᱮᱸᱫ? ᱥᱟᱶᱛᱟ ᱡᱟᱦᱟᱸ ᱠᱟᱹᱢᱤ ᱦᱚᱨᱟ ᱠᱚᱛᱮ ᱵᱚᱲᱮᱜ ᱠᱟᱱ ᱛᱟᱦᱮᱸᱫ, ᱚᱱᱟᱴᱟᱝ ᱨᱚᱯᱷᱟᱭ ᱞᱟᱹᱜᱤᱫ ᱛᱮ ᱟᱹᱛᱩ ᱟᱹᱛᱩ ᱠᱚ ᱫᱟᱬᱟ ᱞᱮᱜᱼᱟ ᱟᱨ ᱦᱚᱲ ᱠᱚ ᱵᱩᱡᱷᱟᱹᱣᱮᱫ ᱠᱚ ᱛᱟᱦᱮᱸᱫ᱾ ᱡᱮᱢᱚᱱ ᱟᱵᱚᱣᱟᱜ ᱢᱤᱫᱴᱟᱝ ᱢᱮᱱᱟᱜᱼᱟ, ᱟᱹᱛᱷᱟᱹᱣᱲᱤᱭᱟᱹ ᱦᱟᱺᱰᱤ ᱯᱟᱹᱨᱣᱟᱹ ᱧᱩ, ᱵᱟᱠᱷᱟᱱ ᱩᱱ ᱜᱷᱟᱹᱲᱤᱡ ᱢᱤᱫᱴᱟᱝ ᱥᱮᱱᱚᱜ ᱠᱟᱱ ᱛᱟᱦᱮᱸᱫ ᱯᱟᱛᱟ ᱮᱱᱮᱡ, ᱡᱟᱦᱟᱸᱨᱮ ᱮᱭᱟᱭ ᱥᱤᱧ ᱮᱭᱟᱭ ᱧᱤᱫᱟᱹ ᱫᱷᱟᱹᱵᱤᱡ ᱠᱟᱢ ᱠᱟᱡᱽ ᱡᱚᱛᱚ ᱰᱷᱤᱞᱟᱹᱣ ᱠᱟᱛᱮ ᱩᱱᱠᱩ ᱫᱚ ᱮᱱᱮᱡ ᱨᱮᱜᱮ ᱵᱩᱞ ᱠᱚ ᱛᱟᱦᱮᱱ ᱠᱟᱱ ᱛᱟᱦᱮᱸᱫ᱾ ᱚᱱᱟ ᱠᱚ ᱵᱚᱱᱫ ᱞᱟᱹᱜᱤᱫ ᱜᱚᱴᱟ ᱟᱹᱛᱩ ᱟᱹᱛᱩ ᱠᱚ ᱫᱟᱬᱟ ᱞᱮᱜᱼᱟ᱾ ᱚᱱᱟ ᱠᱷᱟᱹᱛᱤᱨ ᱜᱮ ᱱᱟᱜ ᱵᱩᱰᱷᱤ ᱮᱨᱟ ᱠᱚᱫᱚ ᱠᱚ ᱥᱮᱨᱮᱧ ᱞᱮᱜᱼᱟ, ᱮ ᱠᱟᱹᱨᱩ, ᱮ ᱥᱩᱱᱟᱹ, ᱯᱟᱛᱟ ᱫᱚᱭᱟ ᱪᱟᱜ ᱵᱤᱱ ᱵᱚᱱᱫ ᱠᱮᱫ, ᱠᱷᱟᱞᱟᱜ ᱠᱷᱟᱞᱟᱜ ᱞᱟᱹᱰᱩ ᱞᱮ ᱡᱚᱢ ᱞᱮᱫ, ᱵᱚᱛᱚᱞ ᱵᱚᱛᱚᱞ ᱯᱟᱹᱨᱣᱟᱹ ᱞᱮ ᱧᱩ ᱞᱮᱫ, ᱯᱟᱛᱟ ᱫᱚᱭᱟ ᱪᱟᱜ ᱵᱤᱱ ᱵᱚᱱᱫ ᱠᱮᱫ᱾ ᱱᱚᱣᱟ ᱡᱤᱱᱤᱥᱴᱟᱝ ᱵᱷᱮᱜᱟᱨ ᱞᱮᱠᱟᱛᱮ ᱠᱚᱭᱮᱞ ᱯᱚᱧᱪᱟᱱᱚᱱ ᱢᱟᱱᱰᱤ ᱫᱚ ᱮᱥᱮᱨ ᱟᱫᱮ ᱛᱟᱦᱮᱸᱫ᱾ ᱩᱱᱤ ᱫᱚ ᱨᱚᱵᱤᱱᱫᱨᱚᱱᱟᱛᱷ ᱴᱟᱜᱳᱨᱟᱜ ᱮᱠᱞᱟ ᱪᱚᱞᱚ ᱨᱮ ᱱᱤᱛᱤ ᱟᱯᱱᱟᱨ ᱠᱟᱛᱮ ᱚᱞᱮᱫ ᱛᱟᱦᱮᱸᱫ ᱮ ᱥᱮᱨᱮᱧ ᱞᱟᱪᱷᱟ, ᱟᱨ ᱛᱤᱨᱮ ᱵᱟᱱᱟᱢ ᱥᱟᱵ ᱠᱟᱛᱮ ᱩᱱᱤ ᱫᱚ ᱡᱟᱦᱟᱸ ᱨᱮᱜᱮ ᱦᱚᱲᱮ ᱧᱮᱞᱮᱫ ᱠᱚ ᱛᱟᱦᱮᱸᱫ, ᱡᱩᱢᱤᱫ ᱡᱷᱩᱢᱞᱟᱹᱭ ᱟᱠᱟᱱ, ᱟᱨ ᱵᱟᱠᱷᱟᱱ ᱢᱤᱫᱩᱱ ᱪᱮ ᱢᱤᱪᱷᱤᱞᱚᱜ ᱠᱟᱱ, ᱟᱨ ᱵᱟᱠᱷᱟᱱ ᱟᱹᱛᱩ ᱟᱹᱛᱩ ᱫᱟᱬᱟ ᱠᱟᱛᱮ ᱦᱚᱸ ᱦᱚᱲᱮ ᱥᱤᱠᱷᱟᱹᱣᱮᱫ ᱠᱚ ᱛᱟᱦᱮᱸᱫ ᱪᱮ ᱪᱤᱨᱜᱟᱹᱞᱮᱫ ᱠᱚ ᱛᱟᱦᱮᱸᱫ, ᱟᱵᱚ ᱡᱟᱦᱟᱸ ᱦᱚᱨᱟ ᱵᱚᱱ ᱥᱟᱵ ᱟᱠᱟᱫ ᱱᱤᱛᱚᱜ, ᱚᱱᱟ ᱫᱚ ᱴᱷᱤᱠ ᱦᱚᱨᱟ ᱫᱚ ᱵᱟᱝ ᱠᱟᱱᱟ᱾ ᱚᱱᱟᱜᱮ ᱱᱟᱦᱟᱜ ᱟᱡ ᱡᱟᱦᱟᱸ ᱡᱤᱭᱚᱱ ᱨᱮ ᱧᱮᱞᱮᱫ ᱛᱟᱦᱮᱸᱫ ᱪᱮ ᱵᱷᱩᱸᱡᱟᱹᱣᱮᱫ ᱛᱟᱦᱮᱸᱫ, ᱵᱟᱠᱷᱟᱱ ᱡᱮᱜᱮᱛ ᱨᱮ ᱡᱟᱦᱟᱸ ᱜᱷᱚᱴᱚᱱᱚᱜ ᱠᱟᱱ ᱛᱟᱦᱮᱸᱫ, ᱚᱱᱟᱴᱟᱝ ᱜᱮ ᱢᱩᱬ ᱠᱟᱛᱮ ᱩᱱᱤ ᱫᱚ ᱥᱮᱨᱮᱧ ᱞᱟᱪᱷᱟᱭ ᱚᱞᱮᱫ ᱛᱟᱦᱮᱸᱫ᱾ ᱧᱮᱞ ᱞᱮᱠᱷᱟᱱ ᱚᱱᱟ ᱜᱮᱛᱚ ᱥᱟᱶᱦᱮᱫ ᱢᱟ ᱠᱟᱱᱟ᱾ ᱦᱚᱰᱥᱚᱱᱮ ᱢᱮᱱᱟ ᱢᱤᱫᱴᱟᱝ ᱠᱟᱛᱷᱟ, "It is thus fundamentally an expression of life through the medium of language." ᱢᱮᱱᱫᱚ ᱯᱟᱹᱨᱥᱤ ᱛᱟᱞᱟᱨᱮ ᱡᱤᱭᱚᱱ ᱨᱮᱭᱟᱜ ᱥᱚᱱᱚᱫᱚᱨ ᱜᱮᱛᱚ ᱥᱟᱶᱦᱮᱫ ᱢᱟ᱾ ᱚᱱᱠᱟᱜᱮ ᱥᱮᱞᱤ ᱦᱚᱸᱭ ᱢᱮᱱᱟ, "A poem is the very image of life, very image of life expressed in its eternal truth." ᱟᱵᱜᱟ ᱥᱟᱹᱨᱤᱭᱟᱜ ᱛᱮ ᱮᱥᱮᱨ ᱟᱠᱟᱱ ᱡᱤᱭᱚᱱ ᱨᱮᱭᱟᱜ ᱪᱤᱛᱟᱹᱨ ᱜᱮ ᱦᱩᱭᱩᱜ ᱠᱟᱱᱟ ᱥᱟᱶᱦᱮᱫ᱾ ᱟᱵᱜᱟ ᱥᱟᱹᱨᱤᱭᱟᱜ ᱪᱮᱫ ᱠᱚ ᱛᱟᱦᱮᱸ ᱠᱟᱱᱟ? ᱩᱱ ᱜᱷᱟᱹᱲᱤᱡ ᱟᱡ ᱮ ᱧᱮᱞᱮᱫ ᱛᱟᱦᱮᱸᱫ ᱡᱮ ᱥᱟᱶᱛᱟ ᱨᱮ ᱟᱵᱚᱣᱟᱜ ᱡᱟᱦᱟᱸ ᱢᱟᱨᱮ ᱯᱚᱦᱚᱲ ᱛᱟᱦᱮᱸ ᱠᱟᱱᱟ ᱟᱹᱥᱩᱞᱚᱜ ᱨᱮᱭᱟᱜ, ᱢᱤᱫ ᱡᱮᱠᱷᱟ ᱚᱱᱠᱟ ᱦᱚᱸ ᱛᱟᱦᱮᱸ ᱠᱟᱱᱟ, ᱰᱟᱹᱦᱤ ᱰᱩᱝᱨᱤ ᱵᱚ ᱯᱷᱩᱨᱪᱟᱹ ᱞᱮᱜᱼᱟ, ᱵᱤᱨ ᱵᱚ ᱢᱟᱜ ᱯᱷᱟᱫᱟ ᱞᱮᱜᱼᱟ, ᱟᱨ ᱚᱛ ᱠᱷᱮᱛ ᱵᱚ ᱵᱮᱱᱟᱣᱮᱫ ᱛᱟᱦᱮᱸᱫ ᱛᱮ ᱪᱟᱥ ᱟᱛᱮᱫ ᱵᱚ ᱟᱹᱥᱩᱞᱚᱜ ᱠᱟᱱ ᱛᱟᱦᱮᱸᱫ᱾ ᱚᱱᱟ ᱡᱤᱭᱚᱱ ᱯᱚᱦᱚᱴ-ᱴᱟᱝ ᱦᱤᱲᱤᱧ ᱠᱟᱛᱮ ᱴᱷᱤᱠ ᱵᱷᱟᱨᱚᱛ ᱯᱷᱩᱨᱜᱟᱹᱞᱚᱜ ᱫᱮᱞᱟ ᱫᱮᱞᱤ ᱪᱮ ᱚᱱᱟ ᱛᱟᱭᱚᱢ ᱦᱚᱸ ᱚᱱᱟ ᱡᱤᱱᱤᱥ ᱥᱮᱱᱚᱜ ᱠᱟᱱ ᱛᱟᱦᱮᱸᱫ ᱡᱮ ᱟᱹᱥᱩᱞᱚᱜ ᱢᱮᱱ ᱞᱮᱠᱷᱟᱱ ᱟᱵᱚᱨᱮᱱ ᱦᱚᱲ ᱠᱚ ᱵᱩᱡᱷᱟᱹᱣᱮᱫ ᱛᱟᱦᱮᱸᱫ ᱱᱟᱞᱦᱟ ᱛᱩᱢᱟᱹᱞ, ᱢᱩᱡᱽᱨᱤ ᱦᱟᱹᱡᱨᱤ ᱟᱨ ᱵᱟᱝᱠᱷᱟᱱ ᱜᱩᱛᱤ ᱠᱟᱹᱲᱢᱤ᱾ ᱥᱟᱹᱨᱤ ᱠᱟᱛᱷᱟ ᱢᱮᱱ ᱞᱮᱠᱷᱟᱱ ᱱᱚᱣᱟ ᱫᱚ ᱟᱵᱚ ᱵᱚᱱ ᱢᱮᱱᱮᱜᱼᱟ ᱟᱹᱥᱩᱞᱚᱜ ᱠᱟᱱᱟᱞᱮ, ᱤᱠᱷᱟᱹᱱ ᱟᱹᱥᱩᱞᱚᱜ ᱫᱚ ᱵᱟᱝ ᱠᱟᱱᱟ, ᱟᱵᱚᱣᱟᱜ ᱠᱷᱟᱹᱴᱩᱣᱟᱹ ᱛᱮ ᱮᱴᱟᱜ ᱠᱚ ᱟᱹᱥᱩᱞ ᱜᱤᱰᱤ ᱠᱟᱠᱚ ᱜᱮ ᱛᱟᱦᱮᱸ ᱠᱟᱱᱟ᱾ ᱪᱮᱠᱟᱛᱮ ᱚᱱᱟ ᱛᱮᱫᱚ ᱵᱟᱭ ᱠᱤᱥᱟᱹᱬᱟ, ᱟᱠᱚ ᱜᱮᱢ ᱠᱤᱥᱟᱹᱬ ᱠᱟᱠᱚᱣᱟ ᱱᱚᱣᱟ ᱛᱮᱫᱚ᱾ ᱚᱱᱟᱛᱮ ᱱᱚᱝᱠᱟᱱ ᱠᱟᱹᱢᱤ ᱠᱚ ᱵᱟᱹᱜᱤ ᱠᱟᱛᱮ, ᱢᱟᱱᱮ ᱢᱟᱨᱮᱭᱟᱜ, ᱟᱵᱚᱣᱟᱜ ᱡᱟᱦᱟᱸ ᱢᱟᱨᱮ ᱯᱚᱦᱚᱴ, ᱚᱛ ᱦᱟᱥᱟ ᱨᱮ ᱠᱷᱟᱴᱟᱣ, ᱟᱵᱚ ᱞᱟᱹᱜᱤᱫ ᱛᱮ ᱪᱟᱥ, ᱚᱱᱮ ᱚᱱᱟ ᱡᱤᱱᱤᱥ ᱠᱚᱜᱮ ᱟᱯᱱᱟᱨ ᱞᱟᱹᱜᱤᱫ ᱛᱮ ᱩᱱᱤ ᱫᱚ ᱦᱚᱲᱮ ᱢᱮᱛᱟ ᱠᱚ ᱠᱟᱱ ᱛᱟᱦᱮᱸᱫ᱾ ᱠᱚᱭᱮᱞ ᱯᱚᱧᱪᱟᱱᱚᱱ ᱢᱟᱨᱰᱤ ᱡᱟᱦᱟᱸ ᱠᱚᱭ ᱚᱞᱮᱫ ᱛᱟᱦᱮᱸᱫ, ᱚᱱᱟ ᱠᱚ ᱪᱷᱟᱯᱟ ᱨᱮᱭᱟᱝ ᱢᱟ ᱩᱱ ᱜᱷᱟᱹᱲᱤᱡ ᱩᱱᱟᱹᱜ ᱛᱟᱠ ᱵᱟᱭ ᱛᱟᱦᱮᱸ ᱠᱟᱱᱟ᱾ ᱚᱱᱟᱛᱮ ᱟᱡ ᱫᱚ ᱟᱡ ᱛᱮᱜᱮ ᱜᱚᱴᱟ ᱫᱟᱬᱟ ᱠᱟᱛᱮ ᱦᱚᱲ ᱠᱚᱭ ᱥᱮᱨᱮᱧ ᱟᱸᱡᱚᱢ ᱟᱠᱚ ᱠᱟᱱ ᱛᱟᱦᱮᱸᱫ, ᱟᱨ ᱚᱱᱟ ᱦᱚᱛᱮ ᱛᱮ ᱟᱡ ᱮ ᱠᱩᱨᱩᱢᱩᱴᱩᱭᱮᱫ ᱛᱟᱦᱮᱸᱫ ᱦᱚᱲ ᱠᱚᱭ ᱪᱤᱨᱜᱟᱹᱞ ᱠᱚᱣᱟ᱾ ᱢᱟᱲᱟᱝ ᱡᱟᱦᱟᱸ ᱟᱡ ᱥᱮᱨᱮᱧ ᱟᱛᱮᱫ ᱦᱚᱲᱮ ᱟᱸᱡᱚᱢ ᱟᱠᱚ ᱠᱟᱱ ᱛᱟᱦᱮᱸᱫ, ᱱᱤᱛᱚᱜ ᱢᱟ ᱚᱱᱟ ᱵᱟᱭ ᱥᱚᱢᱵᱷᱚᱵᱚᱜ ᱠᱟᱱᱟ᱾ ᱩᱱᱤ ᱚᱱᱟ ᱟᱲᱟᱝ ᱫᱚ ᱦᱟᱹᱯᱤᱫ ᱥᱟᱹᱛ ᱟᱠᱟᱱᱟ ᱟᱡᱟᱜ ᱜᱚᱡ ᱮᱱ ᱛᱟᱭᱚᱢ ᱠᱷᱚᱱ᱾ ᱛᱚᱵᱮ ᱫᱟᱢᱟᱱ ᱥᱟᱸᱫᱮᱥ ᱡᱟᱦᱟᱸ ᱢᱮᱱᱟᱜᱼᱟ, ᱚᱱᱟ ᱫᱚ ᱱᱤᱛᱚᱜ ᱯᱩᱛᱷᱤ ᱞᱮᱠᱟᱛᱮ ᱪᱷᱟᱯᱟ ᱥᱚᱫᱚᱨ ᱟᱠᱟᱱᱟ᱾ ᱚᱱᱟ ᱵᱷᱤᱛᱤᱨ ᱛᱮᱵᱚᱱ ᱵᱚᱞᱚᱱ ᱠᱷᱟᱱ, ᱡᱟᱦᱟᱸ ᱱᱟᱜ ᱥᱟᱶᱛᱟ ᱞᱟᱹᱜᱤᱫ ᱪᱮ ᱡᱟᱹᱛᱤ ᱞᱟᱹᱜᱤᱫ ᱟᱡᱟᱜ ᱟᱲᱟᱝ ᱛᱟᱦᱮᱸ ᱠᱟᱱᱟ, ᱚᱱᱟ ᱠᱚᱨᱮ ᱠᱷᱚᱱ ᱵᱟᱰᱟᱭᱚᱜᱼᱟ ᱯᱟᱞᱮᱫ ᱥᱟᱶᱛᱟ ᱟᱡ ᱫᱚ ᱠᱚᱭᱮᱞ ᱢᱮᱱᱛᱮ ᱢᱮᱛᱟᱭ ᱠᱟᱱᱟ, ᱚᱱᱟ ᱠᱚᱭᱮᱞ ᱥᱩᱢᱩᱝ ᱛᱮᱫᱚ ᱟᱡᱟᱜ ᱮᱱᱮᱢ ᱫᱚ ᱵᱟᱭ ᱥᱟᱴᱟᱣ ᱜᱚᱫᱚᱜ ᱠᱟᱱᱟ᱾ ᱚᱱᱟᱛᱮ ᱤᱧ ᱫᱩᱧ ᱢᱮᱱᱟ, ᱯᱟᱞᱮᱫ ᱩᱱᱤ ᱫᱚ ᱢᱤᱫ ᱥᱟᱶᱛᱟ ᱥᱩᱥᱟᱹᱨᱤᱭᱟᱹ ᱢᱮᱱᱛᱮ ᱧᱩᱢ ᱞᱮᱠᱷᱟᱱ ᱟᱡᱟᱜ ᱮᱱᱮᱢ ᱡᱟᱹᱱᱤ ᱩᱱᱤᱭᱟᱜ ᱫᱚ ᱩᱨᱩᱢ ᱪᱤ ᱢᱟᱹᱱ ᱫᱚ ᱦᱩᱭ ᱠᱚᱜᱼᱟ᱾ ᱵᱤᱥᱛᱤ ᱥᱟᱛᱟᱢ ᱵᱷᱤᱛᱤᱨ ᱥᱮᱫ ᱵᱟᱹᱧ ᱵᱚᱞᱚᱱ ᱠᱟᱱᱟ, ᱟᱵᱚᱭᱤᱡ ᱥᱟᱛᱟᱢ ᱜᱟᱞᱚᱪᱤᱭᱟᱹ ᱠᱚ ᱢᱮᱱᱟᱜ ᱠᱚᱣᱟ᱾ ᱢᱟ ᱛᱚᱵᱮ ᱱᱚᱣᱟ ᱠᱚ ᱥᱟᱶ ᱛᱮᱜᱮ ᱤᱧᱟᱹᱜ ᱩᱰᱷᱟᱹᱣ ᱜᱟᱞᱚᱪ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱰᱚᱠᱴᱚᱨ ᱜᱚᱝᱜᱟᱫᱷᱚᱨ ᱦᱟᱸᱥᱫᱟ ᱜᱚᱢᱠᱮ, ᱟᱹᱵᱤᱱᱟᱜ ᱞᱟᱥᱟᱲᱦᱮᱫ ᱞᱟᱥᱟᱲᱦᱮᱫ ᱨᱚᱲ ᱟᱲᱟᱝ ᱛᱮ ᱛᱮᱦᱮᱧᱟᱜ ᱩᱰᱷᱟᱹᱣ ᱟᱠᱷᱲᱟ ᱟᱹᱰᱤ ᱥᱟᱹᱜᱩᱱ ᱜᱮ ᱦᱩᱭ ᱟᱠᱟᱱᱟ᱾ ᱟᱨ ᱱᱤᱛᱚᱜ ᱫᱚ ᱢᱟᱨᱟᱝ ᱯᱮᱲᱟ ᱨᱚᱵᱤᱱᱫᱨᱚ ᱢᱩᱨᱢᱩ, ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱨᱤᱱᱤᱡ ᱢᱟᱬᱛᱮ ᱥᱩᱛᱨᱮᱛ ᱛᱤᱠᱤᱱᱤᱧ ᱱᱮᱦᱚᱨ ᱠᱤᱱᱟ, ᱟᱹᱠᱤᱱᱟᱜ ᱜᱟᱞᱚᱪ ᱠᱤᱱ ᱫᱚᱦᱚᱭᱟ᱾ ᱥᱟᱱᱟᱢ ᱠᱚ ᱡᱚᱦᱟᱨ ᱜᱮ᱾ ᱛᱮᱦᱮᱧ ᱱᱚᱣᱟ ᱥᱟᱶᱦᱮᱫ ᱟᱠᱷᱲᱟ ᱨᱮ ᱡᱮ ᱟᱹᱰᱤ ᱧᱩᱛᱩᱢᱟᱱ ᱚᱱᱚᱞᱤᱭᱟᱹ, ᱥᱮᱨᱮᱧᱤᱭᱟᱹ ᱠᱚᱭᱮᱞ ᱯᱚᱧᱪᱟᱱᱚᱱ ᱢᱟᱨᱰᱤᱭᱟᱜ ᱡᱚᱱᱚᱢ ᱢᱟᱦᱟ ᱢᱟᱱᱟᱣ ᱚᱠᱛᱚ ᱨᱮ ᱢᱟᱨᱟᱝ ᱯᱮᱲᱟ ᱞᱮᱠ ᱢᱮᱱᱛᱮ ᱞᱤᱧ ᱧᱩᱛᱩᱢᱚᱜ ᱠᱟᱱᱟ, ᱩᱱᱟᱹᱜ ᱜᱟᱹᱠᱷᱩᱲ ᱜᱚᱢᱠᱮ ᱠᱚ ᱛᱟᱞᱟᱨᱮ ᱱᱚᱣᱟ ᱜᱮ ᱡᱚᱛᱚ ᱠᱷᱚᱱᱟᱜ ᱜᱚᱨᱚᱵᱽ ᱨᱮᱱᱟᱜ ᱠᱟᱛᱷᱟ ᱫᱚᱧ ᱵᱩᱡᱮᱫ ᱠᱟᱱᱟ᱾ ᱟᱫᱚ ᱛᱮᱦᱮᱧ ᱫᱚ ᱪᱮᱫᱚᱜ ᱞᱟᱹᱜᱤᱫ ᱜᱮ ᱦᱮᱡ ᱟᱠᱟᱱᱟ, ᱯᱮᱲᱟ ᱫᱚ ᱯᱮᱲᱟ ᱞᱮᱠᱟ ᱜᱮ᱾ ᱟᱫᱚ ᱛᱮᱦᱮᱧᱟᱜ ᱡᱟᱦᱟᱸ ᱱᱚᱣᱟ ᱥᱟᱶᱦᱮᱫ ᱟᱠᱷᱲᱟ ᱨᱮ ᱥᱮᱴᱮᱨ ᱟᱠᱟᱱ, ᱡᱟᱦᱟᱸ ᱱᱤᱛᱚᱜ ᱮᱛᱚᱦᱚᱵ ᱩᱰᱷᱟᱹᱣ ᱟᱠᱷᱲᱟ ᱨᱮ ᱩᱰᱷᱟᱹᱣ ᱠᱟᱛᱷᱟ ᱞᱮᱠᱟᱛᱮ ᱫᱚᱦᱚ ᱠᱮᱜᱼᱟᱭ ᱰᱚᱠᱴᱚᱨ ᱜᱚᱝᱜᱟᱫᱷᱚᱨ ᱦᱟᱸᱥᱫᱟ, ᱥᱟᱶᱛᱮ ᱡᱟᱦᱟᱸᱭ ᱤᱛᱟᱹ ᱜᱟᱞᱚᱪ ᱞᱮᱠᱟᱛᱮ ᱥᱚᱫᱚᱨᱟᱭ ᱟᱵᱚ ᱠᱚ ᱥᱟᱢᱟᱝ ᱨᱮ ᱢᱟᱱᱚᱛᱟᱱ ᱡᱟᱫᱩᱢᱚᱱᱤ ᱵᱮᱥᱨᱟ, ᱡᱟᱦᱟᱸᱭ ᱫᱚ ᱯᱷᱟᱣᱩᱱᱰᱟᱨ ᱡᱮᱱᱟᱨᱮᱞ ᱥᱮᱠᱨᱮᱴᱟᱨᱤ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱠᱟᱱᱟᱭ᱾ ᱚᱱᱟ ᱥᱟᱶᱛᱮ ᱡᱟᱦᱟᱸ ᱜᱟᱞᱚᱪᱤᱭᱟᱹ ᱞᱮᱠᱟᱛᱮ ᱥᱮᱞᱮᱫ ᱢᱮᱱᱟᱭ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, ᱟᱨ ᱥᱟᱶᱛᱮ ᱢᱚᱫᱚᱱ ᱢᱳᱦᱚᱱ ᱥᱚᱨᱮᱱ ᱜᱚᱢᱠᱮ, ᱡᱟᱦᱟᱸᱭ ᱫᱚ ᱠᱚᱱᱵᱷᱮᱱᱟᱨ ᱥᱟᱦᱤᱛᱭᱚ ᱮᱠᱟᱰᱮᱢᱤ ᱠᱟᱱᱟᱭ᱾ ᱩᱱᱤ ᱦᱚᱸ ᱟᱹᱰᱤ ᱜᱩᱱ ᱢᱟᱱᱟᱣ, ᱥᱟᱱᱟᱢ ᱠᱚ ᱜᱩᱱ ᱢᱟᱱᱟᱣ ᱡᱚᱦᱟᱨ ᱤᱧ ᱪᱟᱞ ᱟᱠᱚ ᱠᱟᱱᱟ᱾ ᱟᱨ ᱥᱟᱶᱛᱮ ᱟᱹᱰᱤ ᱥᱟᱨᱦᱟᱣ ᱪᱟᱞ ᱥᱟᱱᱟᱧ ᱠᱟᱱᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ, ᱡᱟᱦᱟᱸ ᱫᱚ ᱞᱮᱛᱟᱲ ᱜᱮ ᱱᱚᱣᱟ ᱥᱟᱶᱦᱮᱫ ᱟᱠᱷᱲᱟ ᱠᱚ ᱞᱮᱛᱟᱲ ᱟᱠᱟᱫᱼᱟ᱾ ᱚᱱᱟ ᱞᱟᱹᱜᱤᱫ ᱟᱹᱰᱤ ᱜᱩᱱ ᱢᱟᱱᱟᱣ ᱥᱟᱨᱦᱟᱣ ᱤᱧ ᱪᱟᱞᱟᱭ ᱠᱟᱱᱟ᱾ ᱟᱨ ᱥᱟᱶᱛᱮ ᱧᱮᱧᱮᱞᱤᱭᱟᱹ ᱵᱚᱭᱦᱟ ᱢᱤᱥᱤ ᱠᱚ, ᱡᱟᱦᱟᱸᱭ ᱫᱚ ᱱᱩᱱᱟᱹᱜ ᱥᱟᱸᱜᱮ ᱥᱟᱸᱜᱮ ᱵᱚᱱ ᱥᱮᱞᱮᱫᱚᱜ ᱠᱟᱱᱟ, ᱱᱚᱣᱟ ᱦᱚᱸ ᱟᱹᱰᱤ ᱥᱟᱨᱦᱟᱣ ᱨᱮᱱᱟᱜ ᱠᱟᱛᱷᱟ᱾ ᱟᱫᱚ ᱛᱮᱦᱮᱧ ᱫᱚ ᱜᱟᱞᱚᱪᱤᱭᱟᱹ ᱠᱚᱣᱟᱜ ᱠᱟᱛᱷᱟ ᱟᱸᱡᱚᱢ ᱜᱮ ᱱᱟᱜ ᱤᱧ ᱦᱮᱡ ᱟᱠᱟᱱᱟ᱾ ᱟᱫᱚ ᱤᱱᱟᱹ ᱵᱟᱨ ᱠᱟᱛᱷᱟ ᱨᱚᱲ ᱠᱟᱛᱮ ᱜᱮ ᱱᱚᱣᱟ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱡᱚᱦᱟᱨ᱾ ᱥᱟᱨᱦᱟᱣ ᱨᱚᱵᱤᱱᱫᱨᱚ ᱵᱟᱹᱵᱩ᱾